ᱟᱹᱰᱤ ᱵᱮᱥ᱾ ᱟᱨ ᱱᱚᱜᱼᱚᱭ ᱞᱮ ᱥᱚᱵᱷᱟ ᱠᱟᱱ ᱜᱮᱭᱟ᱾ ᱟᱨ ᱢᱮᱱᱠᱷᱟᱱ ᱛᱤᱦᱤᱧᱟᱜ ᱦᱚᱸ ᱟᱹᱰᱤ ᱵᱮᱥ ᱦᱩᱭ ᱮᱱᱟ᱾ ᱟᱫᱚ ᱱᱚᱰᱮ ᱢᱤᱫᱴᱮᱱ ᱵᱩᱡᱷᱟᱹᱜ ᱠᱟᱱᱟ, ᱥᱟᱸᱜᱮ ᱦᱚᱲ ᱫᱚ ᱱᱚᱣᱟ ᱥᱟᱞᱟᱜ ᱩᱱᱟᱹᱜ ᱡᱚᱲᱟᱣ ᱫᱚ ᱵᱟᱹᱱᱩᱜ ᱠᱚᱣᱟ, ᱢᱮᱱᱠᱷᱟᱱ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱱᱩᱠᱩ ᱫᱚᱠᱚ ᱴᱷᱤᱠ ᱜᱮᱭᱟ᱾ ᱟᱫᱚ ᱚᱱᱟᱨᱮ ᱱᱤᱛ ᱫᱚ ᱟᱵᱚ ᱥᱮᱸᱜᱮᱞ ᱯᱚᱨᱤᱵᱟᱨ, ᱥᱮᱸᱜᱮᱞ ᱥᱮᱱᱟ, ᱥᱮᱸᱜᱮᱞ ᱠᱮᱯᱴᱮᱱ ᱵᱮᱱᱟᱣ ᱨᱮᱱᱟᱜ ᱡᱚᱛᱚ ᱠᱷᱚᱱ ᱢᱟᱨᱟᱝ ᱠᱟᱹᱢᱤ ᱠᱟᱱᱟ᱾ ᱱᱚᱣᱟ ᱯᱷᱳᱠᱟᱥ ᱠᱟᱛᱮ ᱜᱮ ᱩᱱᱠᱩ ᱥᱟᱞᱟᱜ ᱟᱵᱚ ᱴᱨᱮᱱᱤᱝ ᱞᱮᱠᱟ ᱦᱚᱸ ᱟᱵᱚ ᱵᱚᱱ ᱜᱟᱞᱢᱟᱨᱟᱜ ᱠᱟᱱᱟ᱾ ᱚᱱᱠᱟᱛᱮ ᱱᱤᱛᱚᱜ ᱫᱷᱟᱹᱵᱤᱡ ᱡᱟᱦᱟᱸ ᱛᱮᱦᱮᱧ ᱟᱞᱮ ᱯᱩᱨᱟᱹᱣ ᱠᱟᱫᱟ, ᱟᱨᱦᱚᱸ ᱟᱯ ᱴᱩ ᱱᱚᱣᱟ ᱫᱚ ᱮᱠᱫᱚᱢ ᱯᱩᱨᱟᱹ ᱱᱚᱣᱟ ᱮᱯᱨᱤᱞ ᱪᱟᱸᱫᱚ ᱫᱚ ᱴᱟᱨᱜᱮᱴ ᱞᱮ ᱦᱟᱛᱟᱣ ᱟᱠᱟᱫᱟ᱾ ᱱᱤᱭᱟᱹ ᱜᱮ ᱱᱟᱦᱟᱜ ᱤᱧ ᱥᱮᱫ ᱠᱷᱚᱱ ᱨᱤᱯᱳᱨᱴ ᱠᱚ᱾ ᱫᱚᱥᱟᱨ ᱠᱟᱛᱷᱟ ᱫᱚ, ᱡᱟᱦᱟᱸ ᱦᱚᱞᱟ ᱟᱵᱚ ᱨᱩᱢ ᱨᱮᱵᱚᱱ ᱪᱚᱨᱪᱟᱭᱮᱫ ᱛᱟᱦᱮᱸᱫ, ᱚᱱᱟ ᱛᱟᱞᱟᱛᱮ ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱵᱚ ᱢᱮᱱᱮᱜᱼᱟ᱾ ᱢᱮᱱᱠᱷᱟᱱ ᱚᱱᱟ ᱢᱟᱲᱟᱝ ᱨᱮ ᱥᱤᱵᱩ ᱥᱚᱨᱮᱱ, ᱥᱟᱹᱜᱩᱱ ᱢᱟᱹᱱ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱪᱮᱫᱟᱜ, ᱪᱮᱫ ᱠᱟᱨᱚᱱ ᱛᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱫᱚ ᱵᱟᱹᱠᱤᱱ ᱨᱚᱲ ᱫᱟᱲᱮᱭᱟᱫᱟ? ᱚᱱᱟ ᱨᱮᱭᱟᱜ ᱡᱟᱦᱟᱸ ᱠᱷᱚᱸᱫᱽᱨᱚᱝ, ᱟᱵᱚ ᱠᱷᱚᱸᱫᱽᱨᱚᱝ ᱫᱚ ᱞᱟᱹᱠᱛᱤ ᱠᱟᱱᱟ᱾ ᱠᱟᱨᱚᱱ ᱚᱱᱟ ᱠᱟᱨᱚᱱ ᱵᱚ ᱵᱩᱡᱷᱟᱹᱣ ᱧᱟᱢ ᱞᱮᱠᱷᱟᱱ ᱮᱱᱟᱝ ᱟᱵᱚ ᱱᱚᱣᱟ ᱥᱚᱢᱟᱡᱽ ᱥᱩᱫᱷᱟᱹᱨ ᱠᱟᱹᱢᱤ ᱟᱨᱦᱚᱸ ᱜᱟᱹᱦᱤᱨ ᱛᱮᱵᱚᱱ ᱵᱟᱲᱦᱟᱣ ᱫᱟᱲᱮᱭᱟᱜᱼᱟ᱾ ᱟᱫᱚ ᱚᱱᱟᱨᱮ ᱤᱧᱟᱹᱜ ᱦᱤᱥᱟᱹᱵ ᱛᱮᱫᱚ ᱱᱚᱰᱮ ᱫᱚ ᱢᱤᱫᱴᱮᱱ ᱢᱟᱨᱟᱝ ᱪᱮᱞᱮᱧᱡᱽ ᱠᱟᱱᱟ ᱥᱟᱦᱚᱥ᱾ ᱟᱨ ᱥᱟᱦᱚᱥ ᱫᱚ ᱱᱚᱣᱟ ᱠᱷᱟᱹᱛᱤᱨ ᱜᱮ ᱡᱮ ᱟᱵᱚ ᱡᱟᱦᱟᱸ ᱞᱮᱠᱟ ᱱᱤᱛ ᱜᱚᱢᱠᱮᱭᱟᱜ ᱟᱹᱭᱩᱨ ᱛᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱵᱚ ᱜᱟᱞᱢᱟᱨᱟᱜ ᱠᱟᱱᱟ, ᱱᱚᱣᱟ ᱨᱮᱫᱚ ᱟᱹᱰᱤᱜᱟᱱ ᱦᱚᱲᱟᱜ ᱵᱤᱨᱳᱫᱷ ᱦᱤᱡᱩᱜ ᱠᱟᱱᱟ, ᱠᱟᱨᱚᱱ ᱵᱩᱞ ᱢᱟᱛᱟᱞ ᱟᱨ ᱢᱩᱨᱩᱠ ᱦᱚᱲ ᱜᱮ ᱢᱟ ᱠᱚ ᱥᱟᱸᱜᱮᱭᱟ᱾ ᱟᱫᱚ ᱥᱤᱵᱩ ᱥᱚᱨᱮᱱᱟᱜ ᱫᱚ ᱨᱟᱡᱽᱱᱤᱛᱤ ᱨᱮᱭᱟᱜ ᱠᱟᱨᱚᱱ ᱛᱮ ᱱᱚᱣᱟ ᱠᱟᱛᱷᱟ ᱵᱟᱭ ᱢᱮᱱ ᱫᱟᱲᱮᱭᱟᱫᱟ᱾ ᱤᱧᱟᱹᱜ ᱵᱩᱡᱷᱟᱹᱣ ᱛᱮ ᱚᱞ ᱜᱩᱨᱩ ᱜᱚᱢᱠᱮ ᱦᱚᱸ ᱨᱟᱡᱽᱱᱤᱛᱤ ᱥᱮᱫ ᱠᱚ ᱥᱮᱱ ᱪᱟᱵᱟ ᱞᱮᱱᱠᱷᱟᱱ ᱟᱭᱟᱜ ᱯᱟᱞᱮ ᱫᱚ ᱵᱮᱥ ᱵᱟᱭ ᱦᱩᱭᱩᱜᱼᱟ᱾ ᱡᱚᱭᱯᱟᱞ ᱥᱤᱝ ᱢᱩᱱᱰᱟ ᱤᱱᱟᱹ ᱚᱠᱛᱮ ᱨᱮ, ᱮᱸᱰᱮᱠᱷᱟᱱ ᱱᱚᱝᱠᱟᱱᱟᱜ ᱢᱤᱫᱴᱮᱱ ᱩᱭᱦᱟᱹᱨ ᱠᱟᱛᱮ ᱩᱱᱤ ᱦᱟᱺᱰᱤ ᱨᱮᱭᱟᱜ ᱪᱟᱨᱪᱟ ᱫᱚᱭ ᱫᱚᱦᱚ ᱦᱚᱴᱚ ᱠᱟᱫᱟ᱾ ᱟᱨ ᱥᱚᱢᱟᱡᱽ ᱥᱩᱫᱷᱟᱹᱨ ᱨᱮᱭᱟᱜ ᱠᱟᱛᱷᱟᱧ ᱢᱮᱱ ᱞᱮᱠᱷᱟᱱ ᱤᱧ ᱱᱟᱦᱟᱜ ᱵᱟᱠᱚ ᱜᱚᱲᱚᱣᱟᱹᱧᱟᱹ᱾ ᱱᱚᱣᱟ ᱵᱚᱛᱚᱨ ᱛᱮ ᱪᱤᱠᱤ ᱵᱟᱹᱧ ᱯᱟᱥᱱᱟᱣ ᱫᱟᱲᱮᱭᱟᱜᱼᱟ, ᱚᱱᱟ ᱵᱚᱛᱚᱨ ᱛᱮ ᱱᱚᱣᱟ ᱠᱟᱛᱷᱟ ᱫᱚ ᱵᱟᱱᱟ ᱦᱚᱲ ᱜᱮ ᱱᱚᱣᱟ ᱫᱚ ᱛᱮᱱ ᱵᱟᱭ ᱠᱟᱛᱮ ᱠᱤᱱ ᱫᱚᱦᱚ ᱠᱟᱫᱟ᱾ ᱤᱧᱟᱹᱜ ᱫᱨᱤᱥᱴᱤ ᱨᱮᱫᱚ ᱱᱚᱣᱟ ᱥᱟᱦᱚᱥ ᱨᱮᱭᱟᱜ ᱚᱵᱷᱟᱵᱽ᱾ ᱢᱮᱱᱠᱷᱟᱱ ᱥᱟᱦᱮᱵᱽ ᱡᱤᱣᱤᱫ ᱵᱚᱸᱜᱟᱣᱟᱜ ᱥᱩᱛᱩᱜ ᱛᱮ ᱱᱚᱜᱼᱚᱭ ᱱᱤᱛ ᱟᱵᱚ ᱱᱚᱣᱟ ᱵᱚᱱ ᱮᱦᱚᱵ ᱟᱠᱟᱫ ᱥᱚᱢᱟᱡᱽ ᱨᱮ ᱯᱩᱨᱟᱹ ᱯᱨᱚᱪᱟᱨ ᱯᱨᱚᱥᱟᱨᱚᱜ ᱠᱟᱱ ᱜᱮᱭᱟ᱾ ᱟᱨ ᱟᱵᱚᱣᱟᱜ ᱡᱩᱢ ᱢᱤᱴᱤᱝ, ᱤᱭᱩᱴᱩᱵᱽ ᱟᱨ ᱱᱚᱣᱟ ᱟᱹᱰᱤ ᱫᱟᱬᱟ ᱫᱟᱬᱟ ᱠᱟᱛᱮ ᱵᱚᱱ ᱢᱤᱴᱤᱝ ᱟᱠᱟᱫ, ᱱᱚᱣᱟᱛᱮ ᱟᱹᱰᱤᱜᱟᱱ ᱟᱛᱳ ᱨᱮ ᱱᱚᱣᱟ ᱵᱚᱫᱚᱞ ᱨᱮᱭᱟᱜ ᱦᱚᱸ ᱯᱩᱨᱟᱹ ᱠᱚ ᱯᱨᱚᱭᱟᱥ ᱠᱟᱱᱟ, ᱠᱩᱨᱩᱢᱩᱴᱩ ᱠᱟᱱᱟ, ᱱᱚᱝᱠᱟ ᱠᱟᱱᱟ᱾ ᱚᱱᱟᱛᱮ ᱥᱚᱢᱟᱡᱽ ᱥᱩᱫᱷᱟᱹᱨ ᱥᱮ ᱥᱚᱢᱟᱡᱽ ᱠᱷᱚᱱ ᱱᱚᱣᱟ ᱦᱟᱺᱰᱤ ᱥᱟᱦᱟᱭ ᱫᱚ ᱟᱹᱰᱤ ᱢᱟᱨᱟᱝ ᱡᱟᱹᱨᱩᱲᱟᱜ ᱠᱟᱱᱟ, ᱠᱟᱨᱚᱱ ᱱᱚᱣᱟ ᱛᱮᱜᱮ ᱥᱚᱢᱟᱡᱽ ᱫᱚᱭ ᱰᱩᱵᱟᱹᱣ ᱟᱠᱟᱫᱟ᱾ ᱱᱚᱝᱠᱟ ᱤᱧᱟᱹᱜ ᱵᱤᱪᱟᱹᱨ ᱛᱮᱫᱚ ᱤᱧ ᱚᱱᱟᱧ ᱧᱮᱞ ᱧᱟᱢᱮᱫ ᱠᱟᱱᱟ᱾ ᱟᱫᱚ ᱢᱟ ᱥᱟᱱᱟᱢ ᱜᱚᱢᱠᱮ ᱠᱚ ᱱᱚᱣᱟ ᱪᱮᱛᱟᱱ ᱨᱮᱦᱚᱸ ᱥᱟᱞᱟᱜ ᱱᱤᱡᱮᱨ ᱱᱤᱡᱮᱨᱟᱜ ᱮᱨᱤᱭᱟ ᱨᱮᱭᱟᱜ ᱨᱤᱯᱳᱨᱴᱤᱝ ᱟᱨ ᱢᱤᱫ ᱵᱟᱨ ᱥᱳᱥᱟᱞ ᱢᱤᱰᱤᱭᱟ ᱠᱚᱨᱮᱱᱟᱜ ᱨᱤᱯᱳᱨᱴᱤᱝ ᱠᱚ ᱯᱮ ᱫᱚᱦᱚᱭ ᱛᱟᱵᱚᱱ ᱢᱟ᱾ ᱱᱚᱣᱟ ᱞᱟᱹᱜᱤᱫ ᱤᱧ ᱥᱟᱱᱟᱢ ᱠᱚᱧ ᱟᱨᱫᱟᱥ ᱟᱯᱮ ᱛᱟᱵᱚᱱᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱢᱟ ᱡᱚᱦᱟᱨ᱾ ᱤᱧ ᱢᱳᱦᱚᱱ ᱢᱩᱨᱢᱩ, ᱳᱭᱮᱥᱴ ᱵᱮᱝᱜᱚᱞ ᱢᱟᱞᱫᱟ ᱡᱳᱱ ᱯᱟᱦᱴᱟ ᱥᱮᱫ ᱠᱷᱚᱱᱟᱜ ᱢᱟᱲᱟᱝ ᱨᱮ ᱟᱵᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱞᱟᱜ ᱛᱮᱦᱮᱧᱟᱜ ᱱᱚᱣᱟ ᱡᱩᱢ ᱨᱮ ᱡᱟᱦᱟᱸ ᱛᱤᱱᱟᱹᱜ ᱥᱟᱱᱟᱢ ᱥᱮᱸᱜᱮᱞ ᱠᱟᱨᱡᱚᱠᱚᱨᱛᱟ ᱠᱚ, ᱞᱤᱰᱟᱨ ᱠᱚ, ᱤᱧ ᱥᱮᱫ ᱠᱷᱚᱱ ᱟᱹᱰᱤ ᱜᱩᱱᱢᱟᱱ ᱥᱟᱨᱦᱟᱣ ᱟᱨ ᱡᱚᱦᱟᱨ ᱤᱧ ᱪᱟᱞ ᱟᱵᱚ ᱠᱟᱱᱟ᱾ ᱛᱚ ᱛᱮᱦᱮᱧ ᱟᱵᱚ ᱠᱚ ᱛᱟᱞᱟᱨᱮ ᱢᱤᱫᱴᱟᱝ ᱥᱳᱥᱟᱞ ᱢᱤᱰᱤᱭᱟ ᱨᱮᱱᱟᱜ ᱨᱤᱯᱳᱨᱴ ᱞᱮᱠᱟᱛᱮ ᱨᱤᱯᱳᱨᱴ ᱞᱟᱹᱞᱟᱹᱭ ᱥᱟᱱᱟᱧ ᱠᱟᱱᱟ᱾ ᱚᱱᱟ ᱨᱤᱯᱳᱨᱴ ᱫᱚ ᱱᱚᱝᱠᱟ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱧᱩᱛᱩᱢ ᱛᱮ ᱵᱟᱝᱜᱟᱞ ᱯᱚᱱᱚᱛ ᱨᱮᱭᱟᱜ ᱫᱟᱨᱡᱤᱞᱤᱝ ᱡᱤᱞᱟᱹ ᱨᱮᱱᱟᱜ ᱠᱷᱟᱱ ᱢᱤᱫᱴᱟᱝ ᱥᱚᱵᱷᱟ ᱠᱚ ᱦᱩᱭ ᱦᱚᱪᱚᱭᱟ᱾ ᱟᱨ ᱚᱱᱟ ᱥᱚᱵᱷᱟ ᱨᱮ ᱡᱟᱦᱟᱸ ᱫᱚ ᱵᱷᱟᱨᱚᱛ ᱨᱤᱱᱤᱡ ᱢᱚᱦᱟᱢᱚᱦᱤᱢ ᱨᱟᱥᱴᱨᱚᱯᱚᱛᱤ ᱢᱟᱹᱱᱤᱡ ᱫᱨᱳᱯᱚᱫᱤ ᱢᱩᱨᱢᱩ ᱠᱚ ᱱᱮᱣᱛᱟᱭᱮ ᱠᱟᱱᱟ, ᱟᱨ ᱩᱱᱤ ᱦᱤᱡᱩᱜ ᱞᱮᱠᱟᱱᱟᱜ ᱠᱟᱛᱷᱟ ᱠᱚ ᱥᱳᱥᱟᱞ ᱢᱤᱰᱤᱭᱟ ᱨᱮᱠᱚ ᱯᱟᱥᱱᱟᱣᱮᱫᱼᱟ᱾ ᱛᱚ ᱚᱱᱟ ᱢᱮᱱᱛᱮ ᱱᱚᱣᱟ ᱨᱤᱯᱳᱨᱴ ᱤᱧ ᱞᱟᱹᱭ ᱯᱟᱥᱱᱟᱣᱮᱫ ᱛᱟᱵᱚᱱᱟ ᱛᱮᱦᱮᱧ ᱱᱚᱣᱟ ᱡᱩᱢ ᱛᱟᱞᱟᱛᱮ᱾ ᱟᱨ ᱜᱟᱯᱟ ᱱᱟᱦᱟᱜ ᱠᱷᱟᱱ ᱚᱱᱟ ᱮᱨᱤᱭᱟ ᱨᱮ ᱤᱧ ᱟᱵᱚᱨᱮᱱ ᱥᱮᱸᱜᱮᱞ ᱠᱟᱹᱢᱤᱭᱟᱹ ᱠᱚ, ᱠᱟᱡᱽᱠᱟᱨᱛᱟ ᱠᱚ ᱥᱟᱞᱟᱜ ᱢᱤᱫᱴᱟᱝ ᱵᱳᱭᱴᱷᱚᱠ ᱤᱧ ᱥᱟᱯᱲᱟᱣ ᱟᱠᱟᱫᱼᱟ᱾ ᱚᱸᱰᱮ ᱩᱱᱠᱩ ᱥᱟᱞᱟᱜ ᱱᱚᱣᱟ ᱜᱟᱞᱢᱟᱨᱟᱣ ᱦᱩᱭᱩᱜᱼᱟ᱾ ᱛᱚ ᱚᱱᱟ ᱢᱮᱱᱛᱮ ᱥᱳᱥᱟᱞ ᱢᱤᱰᱤᱭᱟ ᱨᱮᱱᱟᱜ ᱨᱤᱯᱳᱨᱴ ᱞᱮᱠᱟᱛᱮ ᱚᱸᱰᱮ ᱜᱟᱯᱟ ᱱᱟᱦᱟᱜ ᱠᱷᱟᱱ ᱫᱨᱳᱯᱚᱫᱤ ᱢᱩᱨᱢᱩ ᱢᱮᱰᱟᱢ ᱠᱟᱱᱟᱭ᱾ ᱟᱫᱚ ᱱᱚᱣᱟ ᱦᱤᱡᱩᱜ ᱫᱚ ᱩᱱᱤᱭᱟᱜ ᱵᱮᱠᱟᱨ ᱜᱮᱭᱟ ᱢᱮᱱᱛᱮ ᱱᱚᱣᱟ ᱠᱟᱛᱷᱟ ᱩᱱᱠᱩ ᱠᱟᱹᱢᱤᱭᱟᱹ ᱠᱚ ᱛᱟᱞᱟᱨᱮ ᱠᱷᱟᱱᱤᱧ ᱞᱟᱹᱭ ᱯᱟᱥᱱᱟᱣ ᱦᱚᱴᱚ ᱠᱟᱜᱼᱟ᱾ ᱟᱨ ᱱᱩᱭ ᱡᱟᱦᱟᱸ ᱞᱮᱠᱟ ᱩᱲᱤᱥᱥᱟ ᱨᱮᱦᱚᱸᱭ ᱥᱮᱴᱮᱨ ᱞᱮᱱ ᱛᱟᱦᱮᱸᱭᱟ, ᱢᱟᱱᱮ ᱟᱭᱟᱜ ᱠᱟᱛᱷᱟ ᱨᱮᱱᱟᱜ ᱵᱚᱭᱟᱱ ᱞᱮᱠᱟᱛᱮ ᱵᱚ ᱵᱟᱰᱟᱭ ᱞᱮᱫ ᱛᱟᱦᱮᱸᱭᱟ ᱡᱮ ᱟᱹᱰᱤ ᱟᱢᱫᱟ ᱜᱟᱱ ᱰᱚᱰᱷᱟᱜ ᱧᱮᱧᱟᱢ ᱠᱮᱜᱼᱟᱭ, ᱟᱨ ᱡᱟᱦᱟᱸ ᱫᱚ 50 ᱯᱷᱩᱴ ᱰᱚᱰᱷᱟᱜ ᱫᱚ ᱵᱟᱭ ᱧᱮᱧᱟᱢ ᱞᱮᱜᱼᱟᱭ᱾ ᱚᱱᱟ ᱢᱮᱱᱛᱮ ᱱᱤᱛ ᱦᱟᱹᱵᱤᱡ ᱟᱵᱚ ᱫᱷᱚᱨᱚᱢ ᱨᱮᱭᱟᱜ ᱢᱟᱱᱚᱛ ᱵᱟᱵᱚ ᱧᱟᱢ ᱞᱮᱜᱼᱟ, ᱟᱨ ᱱᱚᱣᱟ ᱵᱟᱨᱮᱛᱮ ᱡᱟᱦᱟᱱ ᱠᱟᱛᱷᱟ ᱵᱟᱭ ᱨᱟᱠᱟᱵ ᱞᱮᱜᱼᱟᱭ᱾ ᱟᱫᱚ ᱱᱚᱣᱟ ᱠᱟᱛᱷᱟ ᱞᱟᱹᱞᱟᱹᱭ ᱞᱟᱹᱜᱤᱫ ᱛᱮᱜᱮ ᱜᱟᱯᱟ ᱠᱷᱟᱥ ᱠᱟᱨ ᱚᱸᱰᱮ ᱥᱮᱴᱮᱨ ᱟᱨ ᱟᱵᱚᱨᱮᱱ ᱥᱮᱸᱜᱮᱞ ᱞᱤᱰᱟᱨ ᱠᱟᱡᱽᱠᱟᱨᱛᱟ ᱠᱚ ᱟᱛᱳ ᱡᱩᱢᱤᱫ ᱫᱩᱲᱩᱵ ᱠᱚ ᱮᱦᱚᱵ ᱟᱠᱟᱫᱼᱟ᱾ ᱟᱨ ᱱᱩᱠᱩ ᱠᱚ ᱥᱮᱸᱜᱮᱞ ᱯᱚᱨᱤᱵᱟᱨ, ᱥᱮᱸᱜᱮᱞ ᱵᱷᱚᱞᱮᱱᱴᱤᱭᱟᱨ, ᱥᱮᱸᱜᱮᱞ ᱴᱤᱢ ᱠᱚ, ᱥᱮᱸᱜᱮᱞ ᱮᱠᱥᱮᱱ ᱠᱚ ᱪᱮᱫ ᱞᱮᱠᱟᱨᱮ ᱵᱟᱲᱦᱟᱣᱚᱜᱼᱟ, ᱱᱚᱣᱟ ᱵᱟᱨᱮ ᱛᱮᱜᱮ ᱜᱟᱯᱟ ᱫᱩᱯᱲᱩᱵ ᱫᱚ ᱢᱮᱱᱟᱜᱼᱟ ᱚᱸᱰᱮ᱾ ᱟᱨ ᱥᱳᱥᱟᱞ ᱢᱤᱰᱤᱭᱟ ᱨᱮᱱᱟᱜ ᱨᱤᱯᱳᱨᱴ ᱫᱚ ᱱᱚᱣᱟ ᱜᱮ᱾ ᱟᱨ ᱛᱤᱦᱤᱧ ᱚᱱᱠᱟ ᱯᱷᱳᱱ ᱛᱮ ᱱᱚᱣᱟ ᱢᱟᱞᱫᱟ ᱡᱳᱱ ᱨᱮᱭᱟᱜ ᱜᱮ ᱩᱛᱛᱚᱨ ᱫᱤᱱᱟᱡᱽᱯᱩᱨ ᱡᱮᱞᱟ ᱤᱴᱟᱦᱟᱨ ᱵᱞᱚᱠ ᱨᱮᱱ ᱠᱟᱡᱽᱠᱟᱨᱛᱟ ᱠᱚ ᱥᱟᱞᱟᱜ ᱜᱟᱞᱢᱟᱨᱟᱣ ᱦᱩᱭ ᱮᱱᱟ᱾ ᱟᱫᱚ ᱩᱱᱠᱩ ᱦᱚᱸ ᱱᱟᱜ ᱠᱷᱟᱱ ᱟᱵᱚ 25 ᱮᱯᱨᱤᱞ ᱨᱮ ᱡᱟᱦᱟᱸ ᱱᱚᱰᱮ ᱥᱟᱨᱱᱟ ᱫᱷᱚᱨᱚᱢ ᱠᱳᱰ ᱡᱚᱱᱚᱡᱟᱜᱚᱨᱚᱱ ᱥᱚᱵᱷᱟ ᱥᱟᱯᱲᱟᱣ ᱠᱟᱱᱟ, ᱱᱚᱣᱟ ᱵᱟᱨᱮᱛᱮ ᱟᱠᱚ ᱜᱟᱞᱢᱟᱨᱟᱣ ᱠᱚ ᱫᱩᱲᱩᱵᱼᱟ ᱱᱟᱜ ᱠᱷᱟᱱ ᱥᱟᱱᱰᱮ ᱦᱤᱞᱳᱜ, ᱥᱳᱢᱵᱟᱨ ᱦᱤᱞᱳᱜ, ᱨᱚᱵᱤᱵᱟᱨ ᱦᱤᱞᱳᱜ᱾ ᱟᱫᱚ ᱱᱚᱣᱟ ᱜᱟᱞᱢᱟᱨᱟᱣ ᱨᱮ ᱱᱟᱜ ᱠᱷᱟᱱ ᱤᱧ ᱥᱮᱴᱮᱨᱚᱜᱼᱟ᱾ ᱟᱨ ᱱᱚᱝᱠᱟ ᱜᱟᱞᱢᱟᱨᱟᱣ ᱪᱟᱞᱟᱣ ᱠᱟᱱᱟ᱾ ᱟᱨ ᱩᱱᱠᱩ ᱛᱟᱞᱟ ᱨᱮᱦᱚᱸ ᱢᱤᱫᱴᱟᱝ ᱟᱠᱚᱣᱟᱜ ᱢᱚᱱᱮ ᱚᱱᱛᱚᱨ ᱡᱤᱣᱤ ᱨᱮ ᱥᱮᱸᱜᱮᱞ ᱥᱟᱞᱜᱟᱣ ᱨᱟᱠᱟᱵᱚᱜ ᱢᱟ, ᱱᱚᱣᱟ ᱞᱟᱹᱜᱤᱫ ᱛᱮ ᱟᱠᱚ ᱠᱚ ᱠᱷᱚᱡᱽ ᱠᱟᱱᱟ᱾ ᱟᱨ ᱟᱠᱚ ᱦᱚᱸ ᱱᱤᱛᱚᱜ ᱥᱟᱯᱲᱟᱜ ᱠᱟᱱ ᱞᱮᱠᱟ ᱢᱤᱫᱴᱟᱝ ᱟᱭᱰᱤᱭᱟ ᱠᱚ ᱮᱢᱚᱜ ᱠᱟᱱᱟ᱾ ᱟᱫᱚ ᱜᱚᱢᱠᱮ ᱠᱚ, ᱢᱟ ᱤᱧ ᱥᱮᱫ ᱠᱷᱚᱱᱟᱜ ᱨᱤᱯᱳᱨᱴ ᱫᱚ ᱱᱤᱛ ᱞᱮᱠᱟ ᱱᱤᱝᱠᱟᱹ ᱜᱮ᱾ ᱟᱨ ᱥᱟᱱᱟᱢ ᱠᱚ ᱫᱚᱦᱲᱟ ᱛᱮ ᱟᱨ ᱢᱤᱫ ᱫᱷᱟᱣ ᱡᱚᱦᱟᱨ ᱞᱟᱹᱭ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫ ᱫᱟᱲᱮᱭᱟᱜᱼᱟ᱾ ᱟᱸᱡᱚᱢᱮᱱ ᱜᱮᱭᱟ ᱛᱚ ᱜᱚᱢᱠᱮ? ᱦᱳᱭ, ᱟᱸᱡᱚᱢᱮᱱᱟ ᱜᱚᱢᱠᱮ, ᱟᱹᱰᱤ ᱪᱮᱨᱦᱟ, ᱢᱟ ᱥᱟᱨᱦᱟᱣ᱾ ᱟᱫᱚ ᱫᱨᱚᱯᱚᱫᱤ ᱢᱩᱨᱢᱩ ᱢᱮᱰᱟᱢ ᱡᱟᱦᱟᱸ ᱠᱟᱛᱷᱟ ᱳᱰᱤᱥᱟ ᱨᱮ ᱨᱚᱲ ᱞᱮᱫᱼᱟ, ᱚᱱᱟ ᱫᱚ 50 ᱞᱟᱠᱷ ᱯᱷᱤᱴ ᱰᱚᱰᱷᱟᱜ ᱵᱚ ᱞᱟᱣ ᱟᱠᱟᱫ, ᱚᱱᱟ ᱫᱚ ᱥᱟᱹᱨᱤᱜᱮ ᱵᱟᱭ ᱧᱮᱞ ᱧᱟᱢ ᱞᱮᱫᱟ, ᱢᱮᱱᱠᱷᱟᱱ ᱮᱴᱟᱜ ᱫᱚᱭ ᱧᱮᱞ ᱧᱟᱢ ᱟᱠᱟᱫ᱾ ᱟᱫᱚ ᱚᱱᱟ ᱞᱟᱹᱜᱤᱫ ᱢᱟ ᱟᱵᱮᱱ ᱪᱮᱫ ᱞᱮᱠᱟ ᱵᱮᱱ ᱫᱟᱲᱮᱭᱟᱜ ᱠᱟᱱᱟ, ᱚᱱᱟ ᱠᱩᱨᱩᱢᱩᱴᱩ ᱞᱮᱠᱷᱟᱱ ᱴᱷᱤᱠ ᱜᱮᱭᱟ᱾ ᱡᱚᱦᱟᱨ᱾ ᱢᱟ ᱟᱨ ᱥᱟᱨᱮᱡ ᱜᱚᱢᱠᱮ ᱠᱚᱦᱚᱸ ᱨᱤᱯᱳᱨᱴᱤᱝ ᱠᱚᱵᱚ ᱞᱟᱹᱭ ᱤᱫᱤ ᱢᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱥᱩᱢᱤᱛᱨᱟ ᱢᱮᱰᱟᱢ ᱟᱨ ᱥᱟᱶᱛᱮ ᱥᱟᱱᱟᱢ ᱥᱮᱸᱜᱮᱞ ᱠᱟᱹᱢᱤᱭᱟᱹ ᱠᱚ, ᱤᱧ ᱥᱮᱫ ᱠᱷᱚᱱ ᱡᱚᱛᱚ ᱠᱚᱜᱮ ᱡᱚᱦᱟᱨ᱾ ᱤᱧ ᱥᱩᱥᱢᱟ ᱪᱚᱲᱮ, ᱵᱷᱟᱜᱚᱞᱯᱩᱨ ᱡᱳᱱ, ᱡᱟᱹᱢᱩᱭ ᱵᱤᱦᱟᱨ ᱥᱮᱫ ᱠᱷᱚᱱ᱾ ᱟᱫᱚ ᱦᱚᱞᱟ ᱥᱟᱦᱮᱵ ᱮᱱᱛᱮ ᱱᱚᱣᱟ ᱱᱟᱯᱟᱭ ᱠᱟᱛᱷᱟᱭ ᱞᱟᱹᱭ ᱥᱚᱫᱚᱨ ᱞᱮᱫᱟ ᱡᱮ ᱵᱚᱞᱮ ᱟᱹᱠᱷᱤᱨ ᱟᱵᱚᱨᱮᱱ ᱦᱚᱲ ᱥᱟᱸᱜᱮ ᱫᱷᱟᱨᱟᱛᱮ ᱪᱮᱫᱟᱜ ᱵᱟᱠᱚ ᱜᱟᱛᱮ ᱠᱟᱱᱟ᱾ ᱪᱷᱮᱛᱨᱚ ᱡᱟᱵ ᱫᱟᱬᱟᱱ ᱠᱟᱱ ᱠᱷᱟᱡ ᱫᱚ ᱵᱩᱡᱷᱟᱹᱣ ᱧᱟᱢᱚᱜ ᱠᱟᱱᱟ ᱪᱮᱫ ᱞᱮᱠᱟᱱᱟᱜ ᱮᱴᱠᱮᱴᱚᱬᱮ ᱟᱨ ᱪᱮᱫ ᱞᱮᱠᱟ ᱥᱚᱢᱚᱥᱥᱟ᱾ ᱚᱱᱠᱟ ᱞᱮᱠᱟᱛᱮ ᱡᱚᱛᱚ ᱦᱚᱲ ᱜᱮ ᱡᱟᱵ ᱪᱷᱮᱛᱨᱮ ᱵᱷᱟᱨᱢᱟᱱᱮᱫ ᱠᱷᱟᱡ ᱫᱚ ᱵᱟᱰᱟᱭᱚᱜ ᱠᱟᱱ ᱜᱮᱭᱟ᱾ ᱟᱫᱚ ᱚᱱᱮ ᱠᱚ ᱢᱮᱱ ᱞᱮᱠᱟ, ᱛᱤᱱᱟᱹᱜ ᱦᱟᱹᱵᱤᱡ ᱚᱠᱚᱭᱟᱜ ᱵᱚᱦᱚᱜ ᱟᱨ ᱫᱤᱢᱟᱜᱽ ᱨᱮ ᱛᱟᱦᱮᱱᱟ, ᱩᱱᱤ ᱦᱚᱲ ᱤᱱᱟᱹᱜ ᱦᱟᱹᱵᱤᱡ ᱜᱮᱭ ᱠᱟᱹᱢᱤᱭᱟ, ᱚᱱᱟ ᱠᱷᱚᱱ ᱰᱷᱮᱨ ᱫᱚ ᱮᱱᱛᱮ ᱵᱟᱭ ᱠᱟᱹᱢᱤᱭᱟ᱾ ᱡᱟᱦᱟᱸᱭ ᱜᱮ, ᱪᱟᱦᱮ ᱚᱞᱚᱜ ᱯᱟᱲᱦᱟᱜ ᱦᱚᱲᱮ ᱛᱟᱦᱮᱱ, ᱪᱟᱦᱮ ᱢᱟᱱᱞᱤᱭᱟ ᱡᱟ ᱪᱟᱹᱠᱨᱤ ᱡᱤᱵᱤ ᱛᱟᱦᱮᱱ, ᱪᱟᱦᱮ ᱫᱚ ᱢᱟᱱᱞᱤᱭᱟ ᱡᱟ ᱠᱷᱮᱛᱤ ᱜᱤᱨᱚᱥᱛᱤ ᱡᱟᱦᱟᱸ ᱞᱮᱠᱟᱱ ᱜᱮ, ᱭᱟᱱᱤ ᱟᱭᱟᱜ ᱢᱟᱱᱞᱤᱭᱟ ᱥᱳᱪ ᱵᱤᱪᱟᱨ ᱨᱮ ᱛᱤᱱᱟᱹᱜ ᱮ ᱦᱩᱫᱤᱥ ᱛᱤᱭᱟᱹᱜᱟ, ᱤᱱᱟᱹᱜ ᱜᱮ᱾ ᱵᱚᱞᱮ ᱟᱞᱮᱨᱮᱱ ᱦᱚᱲ ᱢᱮᱱᱟᱜ ᱠᱚᱣᱟ᱾ ᱟᱫᱚ ᱱᱩᱭ ᱮᱱᱛᱮ ᱟᱵᱚ ᱛᱟᱞᱟᱨᱮ ᱮᱱᱛᱮ ᱟᱵᱚ ᱜᱮᱵᱚᱱ ᱴᱷᱤᱠ ᱥᱟᱺᱦᱤᱡ ᱵᱚᱱ ᱵᱩᱡᱷᱟᱹᱣ ᱠᱟᱫᱮᱭᱟ ᱡᱮ ᱟᱞᱮ ᱞᱟᱹᱜᱤᱫ ᱫᱚ ᱱᱩᱭ ᱫᱚ ᱢᱟᱨᱟᱝ ᱜᱩᱨᱩ ᱠᱟᱱᱟᱭ᱾ ᱟᱨ ᱵᱚᱞᱮ ᱤᱧ ᱦᱚᱸᱧ ᱦᱩᱫᱤᱥ ᱟᱠᱟᱫᱟ ᱡᱮ ᱤᱧ ᱫᱚ ᱵᱷᱟᱜᱽᱭᱚᱥᱟᱞᱤ ᱦᱚᱲ ᱠᱟᱹᱱᱟᱹᱧ ᱡᱮ ᱥᱟᱦᱮᱵ ᱨᱮᱱ ᱤᱧ ᱫᱚ ᱥᱤᱥᱭᱚ ᱞᱮᱠᱟᱛᱮ ᱢᱤᱱᱟᱹᱧᱟ᱾ ᱟᱫᱚ ᱤᱧ ᱫᱚ ᱟᱯᱱᱮ ᱟᱯ ᱨᱮ ᱱᱤᱭᱟᱹ ᱵᱚᱞᱮ ᱪᱮᱥᱴᱟ ᱢᱮᱱᱟᱜᱼᱟ ᱡᱮ ᱠᱤ ᱤᱧ ᱟᱯᱱᱮ ᱟᱯ ᱠᱷᱚᱱ ᱪᱮᱫ ᱞᱮᱠᱟ ᱵᱮᱦᱛᱟᱨᱤᱧ ᱵᱮᱱᱟᱣ ᱫᱟᱲᱮᱭᱟᱜᱼᱟ, ᱚᱱᱟ ᱨᱮᱭᱟᱜ ᱡᱟᱫᱟ ᱪᱤᱱᱛᱟ ᱨᱮ ᱢᱤᱱᱟᱹᱧᱟ᱾ ᱟᱨ ᱡᱟᱦᱟᱸᱭ ᱦᱚᱲ ᱡᱟᱛᱮ ᱵᱟᱭ ᱵᱩᱡᱷᱟᱹᱣᱮᱫ ᱠᱷᱟᱡ ᱫᱚ ᱩᱱᱤ ᱦᱚᱲ ᱤᱠᱟᱹ ᱠᱟᱛᱮ ᱟᱨ ᱞᱟᱦᱟ ᱦᱚᱲ ᱵᱚᱞᱮ ᱟᱨ ᱮᱴᱟᱜ ᱠᱚ ᱞᱟᱹᱭ ᱟᱠᱚ ᱨᱮᱭᱟᱜ ᱪᱮᱥᱴᱟ᱾ ᱟᱨ ᱡᱟᱫᱟ ᱠᱟᱛᱮ ᱠᱷᱟᱥ ᱠᱟᱛᱮ ᱯᱨᱚᱯᱷᱮᱥᱟᱨ ᱞᱮᱠᱟᱱ ᱦᱚᱲ, ᱱᱩᱠᱨᱤ ᱦᱚᱲ, ᱪᱟᱹᱠᱨᱤ ᱦᱚᱲ, ᱨᱩᱡᱤ ᱨᱳᱡᱽᱜᱟᱨ ᱛᱮ ᱥᱟᱱᱟᱢᱟᱜ ᱛᱮ ᱯᱚᱨᱤᱯᱩᱨᱱ ᱜᱮᱭᱟ᱾ ᱩᱱᱤ ᱛᱷᱚᱲᱟ ᱜᱟᱱ ᱚᱱᱟ ᱯᱚᱨᱤᱵᱟᱨ ᱨᱮ ᱚᱞ ᱡᱷᱚᱞ ᱨᱮ ᱵᱚᱞᱮ ᱩᱱᱤ ᱞᱳᱵᱷ ᱞᱟᱞᱚᱪ ᱫᱟᱞᱫᱟᱞ ᱨᱮ ᱩᱱᱤ ᱯᱷᱟᱸᱥᱟᱣ ᱴᱷᱤᱠ ᱠᱟᱱᱟ, ᱚᱱᱟ ᱠᱷᱚᱱ ᱵᱟᱭ ᱵᱟᱦᱨᱮ ᱠᱟᱱ ᱛᱮ ᱵᱚᱞᱮ ᱥᱚᱢᱟᱡᱽ ᱨᱮᱭᱟᱜ ᱫᱟᱭᱟ ᱫᱩᱞᱟᱹᱲ ᱛᱮᱛᱟᱝ ᱵᱟᱹᱱᱩᱜ ᱛᱟᱭᱟ᱾ ᱵᱩᱡᱷᱟᱹᱣ ᱫᱚᱭ ᱵᱩᱡᱷᱟᱹᱣᱮᱫ ᱜᱮᱭᱟ, ᱚᱱᱟ ᱞᱳᱵᱷ ᱡᱟᱦᱟᱸᱭᱟᱜ ᱪᱟᱵᱟᱜᱼᱟ, ᱩᱱᱤ ᱜᱮ ᱥᱚᱢᱟᱡᱽ ᱞᱟᱹᱜᱤᱫ ᱮ ᱠᱟᱹᱢᱤᱭᱟ᱾ ᱞᱳᱵᱷ ᱞᱟᱹᱜᱤᱫ ᱩᱱᱤ ᱨᱮ ᱯᱷᱟᱸᱥᱟᱣ ᱠᱟᱱᱟᱭ, ᱛᱚᱵᱮ ᱩᱱᱤ ᱢᱮᱱᱟ, ᱱᱟᱰᱮ ᱥᱚᱢᱟᱡᱽ ᱨᱮ ᱤᱱᱟᱹᱜ ᱥᱚᱢᱚᱭ ᱞᱟᱜᱟᱣᱟ, ᱥᱚᱢᱟᱡᱽ ᱨᱮ ᱤᱱᱟᱹᱜ ᱟᱫᱚ ᱤᱱᱟᱹᱜᱮ ᱤᱧᱟᱹᱜ ᱫᱚ ᱩᱭᱦᱟᱹᱨ ᱵᱷᱟᱵᱽᱱᱟ ᱢᱮᱱᱟᱜᱼᱟ᱾ ᱟᱨ ᱡᱚ ᱦᱚᱲ ᱡᱟᱦᱟᱸ ᱦᱟᱹᱵᱤᱡ ᱮ ᱠᱟᱹᱢᱤ ᱠᱮᱫᱟ, ᱤᱱᱟᱹ ᱦᱟᱹᱵᱤᱡ ᱜᱮ ᱦᱩᱫᱤᱥ ᱢᱮᱱᱟᱜ ᱛᱟᱭᱟ, ᱪᱚᱞᱚ ᱴᱷᱤᱠ ᱜᱮᱭᱟ, ᱱᱤᱛ ᱫᱚ ᱟᱵᱚ ᱞᱟᱹᱜᱤᱫ ᱥᱟᱨᱮᱡ ᱟᱠᱟᱱᱟ, ᱟᱨ ᱟᱵᱚᱨᱮᱱ ᱜᱚᱢᱠᱮ ᱵᱟᱫ ᱟᱵᱚ ᱛᱤᱱᱟᱹᱜ ᱵᱚᱱ ᱠᱟᱹᱢᱤᱭᱟ, ᱤᱱᱟᱹ ᱨᱮᱜᱮ ᱯᱷᱳᱠᱟᱥ ᱫᱚ᱾ ᱟᱨ ᱤᱧ ᱦᱚᱸ ᱟᱯᱱᱮ ᱟᱯ ᱤᱱᱟᱹ ᱜᱮ ᱪᱤᱱᱛᱟ ᱫᱚ, ᱵᱚᱞᱮ ᱱᱤᱛ ᱜᱚᱢᱠᱮ ᱢᱮᱱᱟᱭ ᱨᱮᱜᱮ, ᱢᱟᱞᱮᱭᱟ ᱤᱧ ᱵᱚᱞᱮ ᱟᱹᱪᱷᱤ ᱥᱤᱥᱭᱚ ᱵᱟᱹᱧ ᱵᱮᱱᱟᱣ ᱫᱟᱲᱮᱭᱟᱜ ᱠᱟᱱᱟ, ᱛᱟᱭᱚᱢ ᱦᱟᱞᱟᱛ ᱫᱚ ᱦᱟᱸᱜ ᱚᱠᱟ ᱞᱮᱠᱟ ᱵᱤᱛᱟᱹᱜᱼᱟ᱾ ᱚᱱᱟᱛᱮ ᱟᱯᱱᱮ ᱟᱯ ᱨᱮ ᱵᱚᱞᱮ ᱡᱟᱫᱟ ᱪᱤᱱᱛᱟ ᱦᱤᱡᱩᱜ ᱠᱟᱱᱟ ᱡᱮ ᱤᱧ ᱵᱚᱞᱮ ᱟᱯᱱᱟᱨ ᱛᱤᱱᱟᱹᱜ ᱢᱮᱱᱟᱜ ᱵᱚᱱ, ᱚᱱᱟ ᱠᱷᱚᱡ ᱵᱮᱦᱛᱟᱨ ᱪᱤᱠᱟ ᱵᱚᱱ ᱵᱮᱱᱟᱜ, ᱤᱱᱟᱹᱜᱮ᱾ ᱟᱨ ᱡᱟᱦᱟᱸᱭ ᱦᱚᱲ ᱡᱮᱭᱥᱮ ᱜᱮ ᱢᱮᱱᱟᱭ, ᱩᱱᱤᱭᱟᱜ ᱵᱟᱝ ᱩᱭᱦᱟᱹᱨ ᱠᱟᱛᱮ ᱪᱤᱠᱟᱹᱭᱟᱢ? ᱩᱱᱤ ᱫᱚ ᱢᱮᱱ ᱠᱚ, ᱫᱩᱞᱟᱹᱲ ᱛᱮᱜᱮ ᱵᱩᱡᱷᱟᱹᱣ ᱠᱷᱟᱡ ᱵᱩᱡᱷᱟᱹᱣ ᱠᱮᱫᱟ, ᱛᱟᱭᱚᱢ ᱛᱮ ᱡᱟᱦᱟᱸ ᱞᱮᱠᱟ ᱜᱮ ᱯᱟᱭᱲᱟᱭ ᱨᱮᱦᱚᱸ, ᱡᱟᱦᱟᱸ ᱞᱮᱠᱟ ᱜᱮ ᱡᱟᱦᱟᱸ ᱞᱮᱠᱟᱢ ᱢᱮᱛᱟᱭ ᱨᱮᱦᱚᱸ, ᱢᱚᱛᱞᱚᱵ ᱟᱹᱲᱤᱥ ᱜᱮ ᱵᱩᱡᱷᱟᱹᱣᱟ᱾ ᱢᱚᱡᱽ ᱠᱟᱛᱷᱟ ᱦᱚᱸ ᱥᱟᱸᱜᱮ ᱫᱷᱟᱨᱟ ᱦᱚᱲ ᱫᱚ ᱢᱚᱡᱽ ᱠᱟᱛᱷᱟ ᱫᱚ ᱵᱟᱠᱚ ᱵᱩᱡᱷᱟᱹᱣᱟ, ᱛᱷᱚᱲᱟ ᱦᱚᱲ ᱠᱚ ᱵᱩᱡᱷᱟᱹᱣᱟ᱾ ᱟᱫᱚ ᱟᱹᱞᱤᱧᱟᱜ ᱫᱚ ᱱᱤᱭᱟᱹ ᱜᱮ ᱩᱭᱦᱟᱹᱨ ᱫᱚ, ᱡᱟᱛᱮ ᱦᱚᱲ ᱡᱮ ᱞᱮᱠᱟ ᱜᱮ ᱢᱮᱱᱟᱜ ᱠᱚᱣᱟ, ᱟᱵᱚ ᱵᱚᱞᱮ ᱥᱮᱸᱜᱮᱞ ᱨᱮᱱ ᱵᱚᱞᱮ ᱡᱮ ᱞᱮᱠᱟ ᱵᱚᱱ ᱢᱮᱱᱟ, ᱦᱤᱝᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱵᱚᱱ ᱵᱟᱱᱟᱣ ᱨᱟᱠᱟᱵᱟ, ᱤᱱᱟᱹ ᱜᱮ ᱵᱚᱞᱮ ᱵᱚᱸᱜᱟ ᱵᱩᱨᱩ ᱴᱷᱮᱱ ᱱᱮᱦᱚᱨ ᱢᱮᱱᱟᱜᱼᱟ᱾ ᱡᱟᱦᱟᱸᱭ ᱜᱮ ᱡᱟᱦᱟᱸ ᱞᱮᱠᱟ ᱢᱮᱱᱟᱜᱼᱟ, ᱩᱱᱤ ᱞᱟᱹᱜᱤᱫ ᱛᱮᱦᱚᱸ ᱠᱚᱭ ᱟᱢᱟᱜ ᱵᱚᱦᱚᱜ ᱠᱚ ᱟᱛᱟᱝ ᱠᱚ ᱵᱮᱥᱛᱮ ᱠᱟᱢ ᱢᱟ᱾ ᱤᱱᱟᱹᱜᱮ ᱟᱹᱞᱤᱧ ᱴᱷᱮᱱ ᱫᱚ ᱱᱮᱦᱚᱨ ᱟᱨᱫᱟᱥ ᱢᱮᱱᱟᱜᱼᱟ᱾ ᱟᱨ ᱟᱵᱚᱣᱟᱜ ᱠᱟᱹᱢᱤ ᱦᱚᱨᱟ ᱚᱠᱟ ᱞᱮᱠᱟᱛᱮ ᱵᱮᱦᱛᱚᱨᱚᱜ, ᱤᱱᱟᱹᱜᱮ᱾ ᱟᱨ ᱫᱟᱭᱟ ᱵᱟᱭᱟ ᱢᱟ ᱡᱮᱭᱥᱮ ᱢᱮᱱᱟᱜ ᱚᱱᱠᱟ ᱜᱮ, ᱫᱩᱱᱤᱭᱟᱹ ᱢᱟ ᱡᱮᱭᱥᱮ ᱜᱮ ᱛᱮᱭᱥᱮ ᱜᱮ ᱛᱟᱦᱮᱱ᱾ ᱢᱮᱱᱠᱷᱟᱱ ᱡᱟᱦᱟᱸ ᱥᱩᱫᱷᱨᱟᱹᱜ ᱠᱷᱟᱱ ᱟᱯᱱᱟᱨ ᱜᱮ ᱥᱩᱫᱷᱨᱟᱹᱜᱼᱟ, ᱮᱴᱟᱜ ᱦᱚᱲ ᱢᱟ ᱟᱭᱟᱜ ᱢᱚᱱᱮ ᱛᱮᱜᱮ ᱥᱩᱫᱷᱨᱟᱹᱜᱼᱟ, ᱟᱢ ᱤᱧ ᱵᱟᱢ ᱥᱩᱫᱷᱨᱟᱹᱣ ᱦᱚᱪᱚ ᱫᱟᱲᱮᱭᱟᱭᱟ᱾ ᱵᱤᱪᱠᱚᱢ ᱯᱨᱚᱭᱟᱥ ᱨᱮᱫᱚ ᱡᱟᱹᱨᱤ ᱛᱟᱦᱮᱱᱟ᱾ ᱟᱫᱚ ᱡᱟᱦᱟᱸᱭ ᱦᱚᱲ ᱵᱟᱭ ᱵᱩᱡᱷᱟᱹᱣ ᱠᱷᱟᱱ ᱟᱜᱽᱞᱟ ᱟᱨᱦᱚᱸ ᱵᱚᱦᱩᱛ ᱥᱟ ᱵᱩᱡᱷᱟᱹᱣ ᱞᱮᱠᱟᱱ ᱦᱚᱲ ᱢᱮᱱᱟᱜ ᱠᱚᱣᱟ, ᱟᱨ ᱵᱟᱝ ᱵᱩᱡᱷᱟᱹᱣ ᱦᱚᱲ ᱟᱜᱟᱨ ᱥᱤᱠᱪᱷᱟ ᱦᱚᱸᱢ ᱮᱢᱟᱣᱟᱭ ᱨᱮᱦᱚᱸ ᱩᱱᱤ ᱜᱟᱞᱟᱛ, ᱚᱱᱟ ᱨᱮᱭᱟᱜ ᱫᱩᱨᱩᱯᱭᱳᱜᱽ ᱠᱟᱛᱮ ᱮᱴᱟᱜᱟᱜ ᱮ ᱩᱱᱤ ᱟᱢᱟᱝ ᱯᱨᱚᱛᱤ ᱛᱮ ᱥᱚᱪ ᱵᱤᱪᱟᱨᱮ ᱮᱴᱟᱜ ᱞᱮᱠᱟᱭ ᱦᱩᱫᱤᱥᱟ᱾ ᱚᱱᱟ ᱤᱭᱟᱹᱛᱮ ᱤᱱᱠᱟᱱ ᱦᱚᱲ ᱠᱷᱚᱡ ᱫᱚ ᱡᱟᱫᱟ ᱫᱩᱨ ᱨᱮᱜᱮ ᱛᱟᱦᱮᱱ ᱦᱩᱭᱩᱜᱼᱟ᱾ ᱟᱨ ᱪᱤᱠᱟᱹᱭᱟᱵᱚᱱ ᱮᱱᱛᱮ, ᱚᱠᱚᱭ ᱪᱮᱫ ᱮᱢ ᱢᱮᱛᱟᱭᱟ? ᱟᱫᱚ ᱴᱷᱤᱠ ᱜᱮᱭᱟ ᱜᱚᱢᱠᱮ, ᱱᱤᱭᱟᱹ ᱠᱚᱜᱮ ᱵᱚᱞᱮ ᱨᱚᱲ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱮᱫᱟ᱾ ᱟᱨ ᱥᱟᱱᱟᱢ ᱠᱚᱜᱮ ᱟᱨ ᱫᱚᱦᱲᱟ ᱛᱮ ᱡᱚᱦᱟᱨ᱾ ᱦᱳᱭ, ᱥᱩᱥᱢᱟ ᱢᱮᱰᱟᱢ, ᱡᱚᱦᱟᱨ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱹᱠᱩᱲ, ᱡᱷᱟᱲᱠᱷᱚᱸᱰ ᱥᱟᱱᱛᱟᱲ ᱯᱟᱨᱜᱟᱱᱟ ᱯᱚᱨᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱟᱫᱚ ᱤᱧ ᱥᱮᱫ ᱠᱷᱚᱱ ᱫᱚ ᱨᱤᱯᱳᱨᱴ, ᱛᱮᱦᱮᱧ ᱫᱚ ᱟᱞᱮ ᱯᱟᱹᱠᱩᱲ DC ᱴᱷᱮᱡ ᱜᱮᱭᱟᱯᱚᱱ ᱮᱢᱚᱜ ᱞᱮ ᱪᱟᱞᱟᱣ ᱞᱮᱱᱟ᱾ ᱚᱱᱟ ᱜᱮᱭᱟᱯᱚᱱ ᱫᱚ ᱵᱤᱥᱚᱭ ᱥᱟᱱᱛᱟᱞ ᱥᱤᱵᱤᱞ ᱨᱩᱞ ᱮᱵᱚᱝ ᱥᱟᱱᱛᱟᱞ ᱯᱟᱨᱜᱟᱱᱟ ᱡᱟᱥᱴᱤᱥ ᱨᱮᱜᱩᱞᱮᱥᱚᱱ 1893 के संदर्भ में आदिवासी सेंगेल अभियान की ओर से निम्नलिखित सुधार संबंधी सुझाव। ᱨᱟᱦᱮ ᱦᱮᱸ᱾ ᱱᱚᱣᱟ ᱪᱟᱞᱟᱣ 11-12 ᱵᱟᱡᱮ ᱞᱮᱠᱟᱞᱮ ᱥᱮᱴᱮᱨ ᱮᱱᱟ᱾ ᱟᱫᱚ ᱚᱸᱰᱮ ᱪᱟᱞᱟᱣ ᱠᱟᱛᱮ ᱜᱮ ᱠᱷᱚᱵᱚᱨ ᱧᱟᱢ ᱮᱱᱟ ᱡᱮ ᱛᱮᱦᱮᱧ, ᱟᱪᱪᱷᱟ, ᱛᱮᱦᱮᱧ ᱦᱚᱸ ᱰᱤᱥᱤ ᱫᱩᱲᱩᱵ ᱨᱮᱭᱟᱜ ᱫᱤᱱ ᱠᱟᱱᱟ, ᱛᱮᱦᱮᱧ ᱟᱨ ᱢᱚᱝᱜᱚᱞ ᱵᱟᱨ᱾ ᱟᱫᱚ ᱛᱮᱦᱮᱧ ᱢᱟ ᱚᱱᱮ ᱪᱟᱞᱟᱣ ᱠᱟᱛᱮ ᱵᱟᱰᱟᱭᱮᱱᱟ ᱡᱮ ᱵᱷᱚᱜᱽᱱᱟᱰᱤ ᱨᱮ ᱦᱮᱢᱚᱱᱛ ᱛᱟᱹᱠᱤᱱ ᱡᱩᱨᱤᱯᱟᱹᱨᱤ ᱠᱤᱱ ᱦᱮᱡ ᱟᱠᱟᱱᱟ, ᱚᱸᱰᱮ ᱜᱮ ᱵᱟᱰᱟᱭᱮᱱᱟ᱾ ᱚᱱᱟᱛᱮ 4 ᱵᱟᱡᱮ ᱵᱟᱫ ᱦᱤᱡᱩᱜ ᱨᱮᱭᱟᱜ ᱤᱱᱛᱤᱡᱟᱨ ᱦᱚᱸᱞᱮ ᱛᱟᱦᱮᱸᱭᱮᱱᱟ᱾ ᱟᱫᱚ ᱵᱟᱝ ᱥᱮᱴᱮᱨᱚᱜ ᱞᱮᱠᱟᱛᱮ ᱟᱫᱚ ᱞᱮ ᱮᱱᱦᱚᱸ ᱜᱮᱭᱟᱯᱚᱱ ᱫᱚ ᱢᱮᱱ ᱠᱮᱫᱟ ᱠᱚ, ᱵᱟᱲᱟ ᱵᱟᱹᱵᱩ ᱴᱷᱮᱡ ᱮᱢ ᱠᱟᱛᱮ ᱨᱤᱥᱤᱵᱷᱤᱝ ᱠᱚᱞᱮ ᱦᱟᱛᱟᱣ ᱠᱮᱫᱟ᱾ ᱟᱫᱚ ᱚᱱᱟ ᱛᱮᱜᱮ ᱟᱫᱚ ᱩᱱᱤ ᱜᱮᱭᱟᱯᱚᱱ ᱠᱮᱫ ᱛᱟᱭ᱾ ᱟᱫᱚ ᱟᱡ ᱥᱮᱫ ᱠᱷᱚᱡ ᱢᱤᱫᱴᱤᱡ ᱠᱟᱹᱦᱱᱤ ᱞᱮᱠᱟ ᱥᱚᱨᱴ ᱛᱮᱭ ᱞᱟᱹᱭᱟᱫ ᱞᱮᱭᱟ᱾ ᱫᱩᱲᱩᱵ ᱮᱱᱟᱞᱮ ᱡᱚᱛᱚ ᱦᱚᱲ ᱟᱢᱱᱮ ᱥᱟᱢᱱᱮ, ᱢᱮᱱᱫᱟ, "ᱫᱮᱞᱟ ᱵᱚᱱ ᱜᱚᱞᱯᱚ ᱵᱟᱲᱟ ᱞᱟᱹᱜᱤᱫ᱾" ᱟᱫᱚᱭ ᱢᱮᱱᱫᱟ, ᱩᱱᱤᱭᱟᱜ ᱠᱟᱹᱦᱱᱤ ᱢᱮᱱ ᱠᱮᱫᱟ, ᱢᱤᱫᱴᱤᱡ ᱡᱚᱝᱜᱚᱞ ᱨᱮ ᱥᱮᱸᱜᱮᱞ ᱞᱟᱜᱟᱣ ᱮᱱᱟ᱾ ᱟᱫᱚ ᱚᱱᱟ ᱥᱮᱸᱜᱮᱞ ᱧᱮᱞᱛᱮ ᱢᱤᱫᱴᱮᱱ ᱪᱮᱬᱮ ᱫᱚ ᱟᱭᱟᱜ ᱴᱷᱚᱱᱴᱟ ᱛᱮ ᱫᱟᱜ ᱮ ᱟᱹᱜᱩᱭᱮᱫᱟ ᱟᱨ ᱤᱡ ᱤᱬᱤᱡ ᱫᱟ᱾ ᱤᱬᱤᱡ ᱤᱬᱤᱡ ᱛᱮ ᱟᱹᱰᱤ ᱟᱸᱴ ᱠᱚ ᱚᱱᱟ ᱵᱩᱨᱩ ᱨᱮᱱ ᱠᱚ ᱡᱟᱱᱣᱟᱨ ᱠᱚ ᱞᱟᱸᱫᱟᱣᱟᱭ ᱠᱟᱱᱟ᱾ ᱟᱫᱚ ᱢᱮᱱᱫᱟᱭ, "ᱪᱮᱫ ᱱᱩᱭ ᱫᱚᱭ ᱤᱬᱤᱡ ᱫᱟᱲᱮᱭᱟᱜᱼᱟ?" ᱟᱫᱚ ᱚᱱᱠᱟ ᱞᱮᱠᱟ ᱨᱮᱜᱮ ᱪᱤᱠᱟ ᱛᱮᱠᱚ ᱵᱩᱡᱷᱟᱹᱣ ᱠᱮᱫᱟ ᱩᱱᱤ ᱧᱮᱞᱛᱮ, "ᱟᱨᱮ ᱵᱟᱝ, ᱱᱩᱭ ᱫᱚ ᱴᱷᱤᱠ ᱜᱮ ᱠᱟᱹᱢᱤ ᱠᱟᱱᱟ, ᱫᱮᱞᱟ ᱫᱮᱞᱟ ᱟᱵᱚ ᱦᱚᱸ ᱵᱚᱱ ᱡᱩᱴᱟᱹᱜᱼᱟ, ᱵᱟᱝᱠᱷᱟᱱ ᱫᱚ ᱵᱤᱨ ᱪᱟᱵᱟ ᱞᱮᱱᱠᱷᱟᱱ ᱟᱹᱰᱤ ᱢᱩᱥᱠᱤᱞ, ᱟᱵᱚ ᱦᱚᱸ ᱢᱩᱥᱠᱤᱞ ᱨᱮᱵᱚᱱ ᱯᱟᱲᱟᱜᱼᱟ᱾" ᱩᱱᱤ CID ᱩᱱᱤ ᱠᱟᱹᱦᱱᱤ ᱞᱟᱹᱭ ᱞᱮᱠᱟ ᱫᱩᱲᱩᱵ᱾ ᱛᱟᱭᱚᱢ ᱛᱮᱫᱚ ᱡᱚᱛᱚ ᱡᱟᱱᱣᱟᱨ, ᱦᱟᱹᱛᱤ ᱠᱚ, ᱮᱢᱟᱱ ᱠᱚ, ᱫᱟᱜ ᱮᱢᱟᱱ ᱠᱚ ᱟᱹᱜᱩ ᱠᱟᱛᱮ ᱠᱚ ᱦᱮᱡ ᱠᱮᱫᱟ᱾ ᱟᱫᱚ ᱚᱱᱟ ᱞᱮᱠᱟᱛᱮ ᱟᱡ ᱦᱚᱸᱭ ᱞᱟᱹᱭ ᱤᱫᱤ ᱠᱮᱫᱟ, ᱢᱟ ᱟᱯᱮ ᱦᱚᱸ ᱱᱚᱣᱟ ᱠᱟᱹᱢᱤ ᱠᱟᱱᱟ ᱯᱮ, ᱵᱟᱹᱭ ᱵᱟᱹᱭ ᱛᱮ ᱡᱚᱛᱚ ᱡᱚᱲᱟᱣ ᱠᱚᱯᱮ ᱡᱚᱛᱚ ᱞᱮᱠᱟᱛᱮ᱾ ᱱᱚᱣᱟ ᱨᱮᱭᱟᱜ ᱤᱧ ᱵᱩᱡᱷᱟᱹᱣᱮᱫ ᱜᱮᱭᱟ, ᱠᱟᱹᱢᱤ ᱠᱟᱱᱟ ᱯᱮ ᱟᱹᱰᱤ ᱱᱟᱯᱟᱭ᱾ ᱱᱚᱣᱟ ᱜᱮᱯᱚᱱ ᱧᱮᱞᱛᱮ ᱯᱟᱥᱮᱡ ᱟᱹᱰᱤ ᱵᱷᱤᱛᱨᱤ ᱵᱩᱡᱷᱟᱹᱣ ᱟᱫᱮᱭᱟ᱾ ᱟᱫᱚᱭ ᱢᱮᱱᱫᱟ, ᱡᱚᱛᱚ ᱟᱛᱳ ᱠᱚᱨᱮ ᱡᱚᱛᱚ ᱞᱮᱠᱟᱛᱮ ᱦᱚᱸ ᱜᱚᱲᱚ ᱠᱷᱚᱡᱽ ᱠᱚᱯᱮ, ᱟᱨ ᱱᱩᱠᱩ MP MLA ᱦᱚᱸ ᱧᱟᱯᱟᱢ ᱯᱮ, ᱟᱹᱰᱤ ᱵᱮᱥ ᱠᱟᱹᱢᱤ ᱠᱟᱱ ᱜᱮᱭᱟ᱾ ᱛᱚ ᱢᱟ, ᱛᱮᱦᱮᱧᱟᱜ ᱫᱚ ᱤᱧ ᱥᱮᱫ ᱠᱷᱚᱱ ᱱᱤᱝᱠᱟ ᱞᱮᱠᱟ ᱨᱤᱯᱳᱨᱴ᱾ ᱜᱚᱢᱠᱮ ᱛᱮᱜᱮ ᱥᱮ ᱡᱚᱲᱟᱣ ᱟᱠᱟᱱ ᱢᱟ ᱡᱚᱛᱚ ᱥᱮᱸᱜᱮᱞ ᱡᱚᱦᱟᱨ᱾ ᱥᱳᱦᱚᱱ ᱜᱚᱢᱠᱮ, ᱟᱸᱡᱚᱢ ᱞᱮᱱᱟ? ᱦᱳᱭ, ᱟᱸᱡᱚᱢ ᱮᱱᱟ ᱜᱚᱢᱠᱮ᱾ ᱦᱳᱭ, ᱢᱟ ᱡᱚᱛᱚ ᱜᱮ ᱡᱚᱦᱟᱨ᱾ ᱥᱟᱱᱟᱢ ᱠᱚ ᱡᱚᱦᱟᱨ᱾ ᱟᱵᱚᱣᱟᱜ ᱟᱹᱫᱤᱵᱟᱹᱥᱤ ᱥᱚᱢᱟᱡᱽ ᱜᱩᱡᱩᱜ ᱠᱟᱱᱟ, ᱜᱚᱡ ᱞᱮᱠᱟ ᱜᱮ ᱢᱮᱱᱟᱜᱼᱟ᱾ ᱟᱫᱚ ᱱᱚᱣᱟ ᱵᱟᱧᱪᱟᱣ ᱞᱟᱹᱜᱤᱫ ᱫᱚ ᱡᱩᱢᱤᱫ ᱫᱟᱲᱮ ᱞᱟᱹᱠᱛᱤᱜᱼᱟ, ᱦᱚᱲ ᱡᱩᱢᱤᱫ ᱦᱚᱸ, ᱵᱷᱳᱴ ᱡᱩᱢᱤᱫ ᱦᱚᱸ᱾ ᱟᱨ ᱱᱚᱣᱟ ᱡᱩᱢᱤᱫ ᱫᱟᱲᱮ ᱵᱮᱱᱟᱣ ᱞᱟᱹᱜᱤᱫ ᱟᱵᱚ ᱱᱤᱛ ᱵᱚ ᱧᱟᱢ ᱚᱰᱚᱠ ᱠᱮᱜᱼᱟ ᱡᱮ ᱥᱚᱢᱟᱡᱽ ᱥᱩᱫᱷᱟᱹᱨ ᱞᱟᱹᱠᱛᱤᱜᱼᱟ᱾ ᱟᱨ ᱡᱩᱫᱤ ᱥᱚᱢᱟᱡᱽ ᱨᱮ ᱥᱩᱫᱷᱟᱹᱨ ᱵᱟᱵᱚ ᱟᱹᱜᱩᱭᱟ, ᱤᱱᱟᱹᱠᱷᱟᱱ ᱡᱩᱢᱤᱫ ᱛᱤᱥ ᱦᱚᱸ ᱵᱟᱭ ᱵᱮᱱᱟᱜᱼᱟ᱾ ᱟᱨ ᱚᱱᱟ ᱠᱟᱨᱚᱱ ᱛᱮᱜᱮ ᱛᱮᱦᱮᱧ ᱦᱟᱹᱵᱤᱡ ᱡᱩᱢᱤᱫ ᱵᱟᱭ ᱵᱮᱱᱟᱣ ᱟᱠᱟᱱᱟ᱾ ᱟᱫᱚ ᱟᱵᱚ ᱵᱚ ᱵᱟᱰᱟᱭ ᱜᱮᱭᱟ ᱱᱤᱛ ᱯᱩᱱᱭᱟᱹ ᱡᱩᱢᱤᱫ, ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱩᱢᱤᱫ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱱᱤᱥᱟᱹ ᱨᱮ ᱥᱩᱫᱷᱟᱹᱨ, ᱵᱷᱳᱴ ᱨᱟᱡᱽᱱᱤᱛᱤ ᱨᱮᱭᱟᱜ ᱠᱟᱛᱷᱟ ᱵᱤᱪᱟᱹᱨ ᱟᱹᱛᱩ ᱟᱹᱛᱩ ᱨᱮ, ᱟᱨ ᱚᱞᱚᱜ ᱯᱟᱲᱦᱟᱜ ᱱᱚᱠᱨᱤ ᱯᱮᱥᱟ ᱦᱚᱲ ᱠᱚ ᱥᱚᱢᱟᱡᱽ ᱞᱟᱹᱜᱤᱫ ᱠᱚ ᱜᱚᱲᱚᱜ ᱢᱟ᱾ ᱟᱫᱚ ᱱᱚᱣᱟ ᱨᱮ ᱟᱨ ᱢᱤᱫ ᱠᱟᱛᱷᱟ ᱤᱧ ᱱᱤᱛ ᱱᱚᱝᱠᱟ ᱢᱮᱱ ᱥᱟᱱᱟᱧᱟ ᱟᱯᱮ ᱵᱩᱡᱷᱟᱹᱣ ᱞᱟᱹᱜᱤᱫ, ᱡᱮ ᱡᱟᱭᱜᱟ ᱡᱟᱭᱜᱟ ᱨᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱠᱚ ᱦᱩᱭᱩᱜ ᱢᱟ᱾ ᱟᱨ ᱚᱸᱰᱮ ᱟᱵᱚ ᱪᱮᱫ ᱞᱮᱠᱟ ᱥᱚᱢᱟᱡᱽ ᱨᱮ ᱥᱩᱫᱷᱟᱹᱨ ᱟᱹᱜᱩ ᱥᱟᱱᱟᱭᱮᱫ ᱵᱚᱱᱟ, ᱚᱱᱟ ᱯᱩᱱᱭᱟᱹ ᱠᱟᱛᱷᱟ ᱞᱟᱹᱭᱩᱜ ᱢᱟ᱾ ᱟᱨ ᱥᱟᱞᱟᱜ ᱛᱮ ᱱᱚᱣᱟ ᱞᱟᱹᱭᱩᱜ ᱢᱟ ᱡᱮ ᱚᱠᱚᱭ ᱚᱠᱚᱭ ᱠᱚ ᱥᱚᱝᱜᱚᱴᱷᱚᱱ, ᱱᱮᱛᱟ, ᱯᱟᱨᱴᱤ ᱟᱵᱚᱣᱟᱜ ᱥᱚᱢᱟᱡᱽ ᱥᱩᱫᱷᱟᱹᱨ ᱵᱟᱠᱚ ᱠᱟᱹᱢᱤ ᱠᱟᱱᱟ, ᱚᱱᱟ ᱦᱚᱸ ᱟᱵᱚᱨᱮᱱ ᱦᱚᱲ ᱞᱟᱹᱭ ᱫᱚᱨᱠᱟᱨ᱾ ᱪᱟᱦᱮ ᱢᱟᱹᱡᱷᱤ ᱯᱟᱨᱜᱟᱱᱟ ᱢᱟᱦᱟᱞ ᱦᱩᱭᱩᱜ, ᱟᱥᱮᱠᱟ ᱦᱩᱭᱩᱜ, ᱥᱟᱱᱛᱟᱞᱤ ᱨᱟᱭᱴᱟᱨᱥ ᱮᱥᱳᱥᱤᱭᱮᱥᱚᱱ ᱦᱩᱭᱩᱜ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱪᱮᱫ ᱠᱚ, ᱚᱱᱠᱟᱜᱮ BJP, TMC, JMM, BJD, ᱟᱨ ᱛᱤᱱᱟᱹᱜ ᱜᱟᱱ ᱦᱚᱲ ᱱᱮᱛᱟ ᱵᱮᱱᱟᱜ ᱥᱟᱱᱟ ᱠᱚᱣᱟ ᱟᱨ ᱱᱮᱛᱟ ᱞᱮᱠᱟᱛᱮ ᱡᱟᱭᱜᱟ ᱡᱟᱭᱜᱟ ᱨᱮᱠᱚ ᱡᱟᱣᱨᱟᱜ ᱟᱠᱚ, ᱢᱤᱴᱤᱝᱟ, ᱱᱩᱠᱩ ᱱᱚᱣᱟ ᱥᱚᱢᱟᱡᱽ ᱥᱩᱫᱷᱟᱹᱨ ᱨᱮᱭᱟᱜ ᱯᱩᱱᱭᱟᱹ ᱠᱟᱛᱷᱟ ᱠᱚ ᱨᱚᱲᱮᱫᱼᱟ ᱪᱮ ᱵᱟᱝ ᱜᱮ? ᱵᱟᱠᱚ ᱨᱚᱲᱮᱫ ᱠᱷᱟᱱ ᱩᱱᱠᱩ ᱠᱷᱤᱞᱟᱯ ᱨᱮᱦᱚᱸ, ᱢᱟᱱᱮ, ᱵᱤᱨᱳᱫᱷ ᱫᱚ ᱵᱟᱝ, ᱦᱚᱲ ᱵᱟᱰᱟᱭ ᱦᱚᱪᱚ ᱠᱚ ᱞᱟᱹᱜᱤᱫ ᱡᱮ ᱟᱯᱮ ᱛᱟᱞᱟᱨᱮ ᱱᱩᱠᱩ ᱱᱩᱠᱩ ᱥᱚᱝᱜᱚᱴᱷᱚᱱ, ᱱᱩᱠᱩ ᱱᱩᱠᱩ ᱱᱮᱛᱟ ᱠᱚ, ᱱᱩᱠᱩ ᱱᱩᱠᱩ ᱯᱟᱨᱴᱤ ᱠᱚ, MLA, MP, ᱢᱚᱱᱛᱨᱤ, ᱢᱩᱠᱷᱭᱚᱢᱚᱱᱛᱨᱤ, ᱨᱟᱥᱴᱨᱚᱯᱚᱛᱤ ᱠᱚ ᱦᱤᱡᱩᱜ ᱠᱟᱱᱟ, ᱱᱚᱣᱟ ᱯᱩᱱᱭᱟᱹ ᱥᱩᱫᱷᱟᱹᱨ ᱠᱟᱛᱷᱟ ᱠᱚ ᱞᱟᱹᱭᱮᱫᱼᱟ ᱪᱮ ᱵᱟᱝ ᱜᱮ? ᱥᱩᱫᱷᱟᱹᱨ ᱠᱟᱹᱢᱤ ᱨᱮᱠᱚ ᱜᱚᱲᱚᱜ ᱠᱟᱱᱟ ᱪᱮ ᱵᱟᱝ? ᱟᱨ ᱡᱩᱫᱤ ᱥᱩᱫᱷᱟᱹᱨ ᱠᱟᱛᱷᱟ ᱜᱮ ᱵᱟᱠᱚ ᱞᱟᱹᱭᱮᱜᱼᱟ, ᱜᱚᱲᱚ ᱜᱮ ᱵᱟᱠᱚ ᱜᱚᱲᱚᱜ ᱠᱟᱱᱟ, ᱤᱱᱟᱹᱠᱷᱟᱱ ᱱᱩᱠᱩ ᱫᱚᱠᱚ ᱵᱮᱠᱟᱨ ᱜᱮᱭᱟ᱾ ᱠᱟᱨᱚᱱ ᱟᱹᱛᱩ ᱫᱤᱥᱚᱢ ᱫᱚ ᱟᱵᱚᱣᱟᱜ ᱱᱩᱠᱩ ᱵᱚᱝᱥᱚᱵᱟᱫᱤ ᱵᱩᱞ ᱢᱟᱛᱟᱞ ᱢᱩᱨᱩᱠ ᱢᱟᱹᱡᱷᱤ ᱠᱚᱜᱮ ᱠᱚ ᱜᱚᱡᱮᱜᱼᱟ᱾ ᱟᱫᱚ ᱩᱱᱠᱩ ᱫᱚ ᱥᱚᱝᱵᱤᱫᱷᱟᱱ ᱦᱚᱸ ᱵᱟᱠᱚ ᱢᱟᱱᱟᱣᱟ, ᱜᱚᱱᱚᱛᱚᱱᱛᱨᱚ ᱦᱚᱸ ᱵᱟᱠᱚ ᱢᱟᱱᱟᱣᱟ᱾ ᱤᱱᱟᱹᱠᱷᱟᱱ ᱪᱮᱫ ᱞᱮᱠᱟᱛᱮ ᱟᱵᱚ ᱟᱹᱛᱩ ᱟᱹᱛᱩ ᱨᱮᱵᱚ ᱡᱩᱢᱤᱫᱚᱜᱼᱟ? ᱟᱫᱚ ᱚᱱᱟ ᱥᱩᱫᱷᱟᱹᱨ ᱞᱟᱹᱜᱤᱫ ᱡᱩᱫᱤ ᱱᱩᱠᱩ ᱴᱷᱮᱱ ᱵᱤᱪᱟᱹᱨ ᱜᱮ ᱵᱟᱹᱱᱩᱜᱼᱟ, ᱤᱱᱟᱹᱠᱷᱟᱱ ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱚᱥᱤᱠᱛᱟ, ᱦᱤᱥᱟᱹ-ᱥᱩᱭᱟᱹ ᱠᱚ ᱛᱤᱥ ᱦᱚᱸ ᱵᱟᱭ ᱪᱟᱵᱟᱜᱼᱟ᱾ ᱛᱚ ᱡᱩᱢᱤᱫ ᱪᱮᱫ ᱞᱮᱠᱟᱨᱮ ᱵᱮᱱᱟᱜᱼᱟ? ᱴᱷᱤᱠ ᱚᱱᱠᱟᱜᱮ ᱱᱤᱥᱟᱹ, ᱦᱚᱲ ᱵᱩᱞ ᱢᱟᱛᱟᱞ ᱜᱮᱠᱚ ᱛᱟᱦᱮᱱᱟ, ᱵᱟᱠᱷᱟᱱ ᱵᱩᱞ ᱢᱟᱛᱟᱞ ᱦᱚᱲ ᱜᱮ ᱟᱹᱛᱩ ᱫᱤᱥᱚᱢ ᱠᱚ ᱠᱟᱵᱽᱡᱟ ᱠᱟᱜᱼᱟ᱾ ᱤᱱᱟᱹᱠᱷᱟᱱ ᱵᱮᱥ ᱡᱤᱱᱤᱥ, ᱵᱮᱥ ᱠᱟᱛᱷᱟ ᱪᱮᱫ ᱞᱮᱠᱟᱨᱮ ᱥᱮᱴᱮᱨᱚᱜᱼᱟ? ᱛᱮᱥᱟᱨ, ᱵᱷᱳᱴ ᱪᱮᱫᱟᱜ ᱵᱚ ᱮᱢᱟ, ᱱᱚᱣᱟ ᱠᱟᱛᱷᱟ ᱱᱤᱛ ᱦᱟᱹᱵᱤᱡ ᱟᱹᱛᱩ ᱫᱤᱥᱚᱢ ᱨᱮ ᱵᱟᱭ ᱪᱟᱨᱪᱟ ᱟᱠᱟᱱᱟ᱾ ᱟᱫᱚ ᱵᱟᱭ ᱪᱟᱨᱪᱟᱜᱼᱟ, ᱤᱱᱟᱹᱠᱷᱟᱱ ᱡᱟᱦᱟᱸᱭ ᱯᱟᱨᱴᱤ ᱜᱮᱠᱚ ᱫᱟᱲᱮ, ᱟᱵᱚ ᱟᱹᱫᱤᱵᱟᱹᱥᱤ ᱫᱚᱵᱚ ᱜᱩᱡᱩᱜ ᱜᱮᱭᱟ, ᱯᱟᱹᱰᱩᱜ ᱜᱮᱭᱟ, ᱦᱟᱨᱟᱜ ᱜᱮᱭᱟ᱾ ᱟᱨ ᱚᱞ ᱯᱟᱲᱦᱟᱣ ᱠᱟᱛᱮ ᱦᱚᱸᱵᱚ ᱪᱮᱠᱟᱭᱟ, ᱡᱩᱫᱤ ᱥᱚᱢᱟᱡᱽ ᱥᱩᱫᱷᱟᱹᱨ ᱞᱟᱹᱜᱤᱫ ᱟᱵᱚᱣᱟᱜ ᱢᱚᱱᱮ ᱨᱮ ᱫᱩᱞᱟᱹᱲ, ᱨᱟᱹᱥᱠᱟᱹ ᱥᱚᱢᱟᱡᱽ ᱞᱟᱹᱜᱤᱫ ᱵᱟᱹᱱᱩᱜᱼᱟ, ᱤᱱᱟᱹᱠᱷᱟᱱ ᱢᱟᱵᱚ ᱜᱩᱡᱩᱜ ᱜᱮᱭᱟ ᱚᱞ ᱯᱟᱲᱦᱟᱣ ᱠᱟᱛᱮ, ᱠᱷᱟᱹᱞᱤ ᱞᱟᱡ ᱟᱨ ᱢᱟᱹᱨᱩᱵ ᱟᱨ ᱱᱤᱡᱤ ᱥᱣᱟᱨᱛᱷ ᱞᱟᱹᱜᱤᱫ ᱜᱮ᱾ ᱱᱤᱛ ᱟᱹᱰᱤ ᱥᱟᱸᱜᱮ ᱦᱚᱲ ᱵᱚ ᱦᱩᱭᱱᱟ, ᱡᱮᱛᱮ ᱟᱹᱛᱩ ᱨᱮ ᱚᱞ ᱯᱟᱲᱦᱟᱣ ᱦᱚᱲ ᱢᱮᱱᱟᱜ ᱠᱚᱣᱟ, ᱵᱟᱠᱷᱟᱱ ᱠᱚ ᱯᱟᱲᱦᱟᱜ ᱠᱟᱱᱟ ᱥᱠᱩᱞ ᱠᱚᱞᱮᱡᱽ ᱨᱮ, 50% ᱠᱷᱚᱱ ᱡᱟᱫᱟ ᱦᱚᱲ᱾ ᱞᱮᱠᱤᱱ ᱥᱚᱢᱟᱡᱽ ᱢᱟ ᱵᱟᱭ ᱥᱩᱫᱷᱟᱹᱨᱚᱜ ᱠᱟᱱ᱾ ᱠᱟᱨᱚᱱ ᱥᱚᱢᱟᱡᱽ ᱥᱩᱫᱷᱟᱹᱨ ᱨᱮᱭᱟᱜ ᱮᱡᱮᱱᱰᱟ ᱪᱮ ᱵᱤᱥᱚᱭ ᱪᱮᱛᱟᱱ ᱨᱮ ᱜᱟᱞᱢᱟᱨᱟᱣ ᱵᱟᱭ ᱦᱩᱭᱩᱜ ᱠᱟᱱᱟ᱾ ᱟᱫᱚ ᱟᱹᱫᱤᱵᱟᱹᱥᱤ ᱮᱡᱮᱱᱰᱟ ᱡᱟᱦᱟᱸ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱣ ᱨᱮᱭᱟᱜ, ᱚᱱᱟ ᱞᱟᱹᱜᱤᱫ ᱛᱮ ᱡᱩᱢᱤᱫ ᱫᱟᱲᱮ ᱞᱟᱹᱠᱛᱤᱜᱼᱟ, ᱦᱚᱲ ᱡᱩᱢᱤᱫ, ᱵᱷᱳᱴ ᱡᱩᱢᱤᱫ᱾ ᱟᱨ ᱱᱚᱣᱟ ᱞᱟᱹᱜᱤᱫ ᱛᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ, ᱱᱚᱣᱟ ᱠᱚ ᱟᱹᱛᱩ ᱟᱹᱛᱩ ᱨᱮ, ᱮᱨᱤᱭᱟ ᱨᱮ ᱟᱵᱚ ᱵᱮᱱᱟᱣ ᱨᱟᱠᱟᱵ ᱫᱚᱨᱠᱟᱨ᱾ ᱟᱨ ᱢᱟᱹᱡᱷᱤ ᱯᱟᱨᱜᱟᱱᱟ ᱢᱟᱰᱣᱟ ᱥᱮᱫ ᱠᱷᱚᱡ ᱟᱵᱚᱣᱟᱜ ᱡᱟᱦᱟᱸ ᱥᱮᱸᱜᱮᱞ ᱢᱟᱹᱡᱷᱤ ᱯᱟᱨᱜᱟᱱᱟ ᱢᱟᱰᱣᱟ ᱢᱮᱱᱟᱜᱼᱟ, ᱤᱧ ᱢᱮᱱᱟᱹᱧ ᱥᱮᱸᱜᱮᱞ ᱯᱚᱧᱪᱟᱭᱮᱛ ᱯᱟᱨᱜᱟᱱᱟ ᱟᱨ ᱥᱮᱸᱜᱮᱞ ᱵᱞᱚᱠ ᱯᱟᱨᱜᱟᱱᱟ, ᱱᱩᱠᱩ ᱱᱚᱣᱟ ᱡᱟᱭᱜᱟ ᱨᱮᱢᱟ ᱠᱷᱟᱹᱞᱤ ᱜᱮᱭᱟ᱾ ᱢᱮᱱ ᱨᱮᱭᱟᱜ ᱫᱚ ᱟᱹᱛᱩ ᱨᱮᱜᱮ ᱥᱮ ᱢᱟᱹᱡᱷᱤ ᱢᱮᱱᱟᱜ ᱠᱚᱣᱟ᱾ ᱯᱚᱧᱪᱟᱭᱮᱛ ᱨᱮᱫᱚ ᱯᱟᱨᱜᱟᱱᱟ ᱫᱚ ᱵᱟᱹᱱᱩᱜ ᱠᱚᱣᱟ᱾ ᱛᱚ ᱟᱵᱚ ᱥᱮᱸᱜᱮᱞ ᱯᱚᱧᱪᱟᱭᱮᱛ ᱯᱟᱨᱜᱟᱱᱟ ᱡᱟᱦᱟᱸ ᱠᱷᱟᱹᱞᱤ ᱜᱮᱭᱟ, ᱜᱚᱴᱟ ᱯᱚᱧᱪᱟᱭᱮᱛ ᱯᱟᱨᱜᱟᱱᱟ ᱱᱤᱭᱩᱠᱛ ᱠᱚ ᱫᱚᱨᱠᱟᱨ᱾ ᱟᱨ ᱚᱱᱠᱟᱜᱮ ᱜᱚᱴᱟ ᱵᱞᱚᱠ ᱨᱮ ᱥᱮᱸᱜᱮᱞ ᱵᱞᱚᱠ ᱯᱟᱨᱜᱟᱱᱟ ᱦᱚᱸ ᱱᱤᱭᱩᱠᱛ ᱠᱚ ᱫᱚᱨᱠᱟᱨ᱾ ᱡᱚᱦᱟᱨ᱾ ᱦᱳᱭ, ᱴᱷᱤᱠ ᱜᱮᱭᱟ᱾ ᱟᱨ ᱱᱤᱛ ᱟᱵᱚ ᱛᱟᱞᱟᱨᱮ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱟᱹᱰᱤ ᱜᱩᱨᱩᱛᱛᱚᱯᱩᱨᱱᱚ ᱠᱟᱛᱷᱟᱭ ᱫᱚᱦᱚᱣᱟᱫ ᱵᱚᱱᱟ᱾ ᱟᱨ ᱥᱟᱱᱟᱢ ᱵᱚ ᱟᱸᱡᱚᱢ ᱠᱮᱫ ᱜᱮᱭᱟ᱾ ᱱᱚᱣᱟ ᱨᱮ ᱟᱵᱚᱣᱟᱜ ᱵᱤᱪᱟᱹᱨ ᱱᱤᱦᱟᱹᱛ ᱞᱟᱹᱠᱛᱤ ᱜᱮᱭᱟ᱾ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱦᱩᱭ ᱦᱚᱪᱚ ᱠᱟᱛᱮᱫ ᱱᱚᱜᱼᱚᱭ ᱡᱟᱦᱟᱸ ᱠᱚᱭ ᱯᱷᱳᱠᱟᱥᱟᱫ ᱵᱚᱱᱟ, ᱱᱚᱣᱟ ᱨᱮ ᱥᱟᱹᱨᱤᱜᱮ ᱟᱵᱚ ᱱᱚᱣᱟ ᱵᱤᱪᱟᱹᱨ ᱨᱟᱠᱟᱵ ᱫᱚ ᱮᱠᱫᱚᱢ ᱡᱟᱹᱨᱩᱲ ᱢᱮᱱᱟᱜᱼᱟ᱾ ᱟᱫᱚ ᱢᱟ ᱜᱚᱢᱠᱮ ᱠᱚ ᱥᱟᱨᱮᱡ ᱠᱚᱦᱚᱸ ᱨᱤᱯᱳᱨᱴ ᱠᱚ ᱠᱟᱛᱷᱟ ᱠᱚ ᱫᱚᱦᱚᱭ ᱢᱟ᱾ ᱠᱚ ᱡᱚᱦᱟᱨ᱾ ᱟᱪᱪᱷᱟ, ᱤᱧ ᱡᱟᱦᱟᱸ ᱠᱟᱛᱷᱟᱧ ᱞᱟᱹᱭ ᱠᱮᱜᱼᱟ, ᱚᱱᱟ ᱪᱮᱛᱟᱱ ᱨᱮ ᱛᱷᱚᱲᱟ ᱵᱤᱪᱟᱹᱨ ᱞᱟᱹᱭ ᱯᱮ᱾ ᱡᱮᱭᱥᱮ ᱟᱵᱚ ᱡᱟᱭᱜᱟ ᱡᱟᱭᱜᱟ ᱨᱮ ᱥᱮᱸᱜᱮᱞ ᱨᱮᱭᱟᱜ ᱢᱤᱴᱤᱝ ᱵᱚ ᱫᱚᱦᱚᱭᱟ, ᱚᱱᱟᱨᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱫᱚᱦᱚᱜ ᱢᱟ᱾ ᱟᱫᱚ ᱥᱚᱢᱟᱡᱽ ᱨᱮ ᱟᱹᱰᱤᱜᱟᱱ ᱥᱚᱝᱜᱚᱴᱷᱚᱱ, ᱯᱟᱨᱴᱤ, ᱱᱮᱛᱟ ᱦᱟᱸᱰᱮ ᱱᱟᱰᱮ ᱠᱚ ᱢᱤᱴᱤᱝ ᱮᱜᱼᱟ᱾ ᱟᱫᱚ ᱤᱧ ᱟᱯᱮ ᱱᱚᱣᱟ ᱠᱩᱞᱤ ᱥᱟᱱᱟᱧᱟ, ᱩᱱᱠᱩ ᱥᱚᱢᱟᱡᱽ ᱥᱩᱫᱷᱟᱹᱨ ᱨᱮᱭᱟᱜ ᱵᱟᱠᱚ ᱞᱟᱹᱭᱮᱜᱼᱟ, ᱵᱟᱠᱚ ᱜᱟᱞᱢᱟᱨᱟᱣᱮᱜᱼᱟ, ᱤᱱᱟᱹᱠᱷᱟᱱ ᱩᱱᱠᱩ ᱦᱚᱸ ᱮᱠᱥᱯᱳᱡᱽ ᱠᱚ ᱫᱚᱨᱠᱟᱨ, ᱢᱟᱱᱮ ᱟᱵᱚᱨᱮᱱ ᱦᱚᱲ ᱠᱚ ᱛᱟᱞᱟᱨᱮ ᱩᱱᱠᱩ ᱞᱟᱹᱭ ᱥᱚᱫᱚᱨ ᱠᱚ ᱫᱚᱨᱠᱟᱨ ᱡᱮ ᱢᱟᱹᱡᱷᱤ ᱯᱟᱨᱜᱟᱱᱟ ᱢᱟᱦᱟᱞ ᱪᱮ ᱟᱥᱮᱠᱟ ᱪᱮ ᱨᱟᱭᱴᱟᱨᱥ ᱮᱥᱳᱥᱤᱭᱮᱥᱚᱱ ᱪᱮ JMM ᱪᱮ BJP, ᱱᱩᱠᱩ ᱠᱚᱫᱚ ᱟᱵᱚᱣᱟᱜ ᱥᱚᱢᱟᱡᱽ ᱥᱟᱞᱟᱜ ᱠᱳᱱᱳ ᱢᱚᱛᱞᱚᱵ ᱵᱟᱹᱱᱩᱜ᱾ ᱥᱚᱢᱟᱡᱽ ᱥᱩᱫᱷᱟᱹᱨ ᱨᱮᱭᱟᱜ ᱠᱟᱛᱷᱟ ᱜᱮ ᱵᱟᱠᱚ ᱞᱟᱹᱭᱮᱜᱼᱟ᱾ ᱤᱱᱟᱹᱠᱷᱟᱱ ᱱᱩᱠᱩ ᱴᱷᱮᱱ ᱫᱚ ᱟᱯᱮ ᱦᱚᱸ ᱥᱟᱵᱫᱷᱟᱱᱚᱜ ᱫᱚᱨᱠᱟᱨ᱾ ᱟᱫᱚ ᱪᱮᱫ ᱯᱮ ᱢᱮᱱᱮᱜᱼᱟ ᱛᱟᱵᱚ, ᱱᱚᱣᱟ ᱴᱷᱤᱠᱚᱜᱼᱟ ᱪᱮ ᱵᱟᱝᱜᱮ? ᱟᱵᱚᱣᱟᱜ ᱠᱟᱛᱷᱟ ᱢᱟᱵᱚ ᱞᱟᱹᱭ ᱜᱮᱭᱟ, ᱞᱮᱠᱤᱱ ᱟᱵᱚ ᱥᱟᱞᱟᱜ ᱡᱟᱦᱟᱸᱭ ᱥᱚᱢᱟᱡᱽ ᱨᱮ ᱩᱞᱴᱟᱹ ᱥᱤᱫᱷᱟᱹ ᱦᱚᱲ ᱠᱚ ᱯᱟᱲᱦᱟᱣᱮᱫ ᱠᱚᱣᱟ, ᱩᱱᱠᱩ ᱦᱚᱸ ᱞᱟᱹᱭ ᱥᱚᱫᱚᱨ ᱠᱚ ᱫᱚᱨᱠᱟᱨ᱾ ᱛᱚ ᱱᱚᱣᱟ ᱜᱮ ᱤᱧ ᱞᱟᱹᱭ ᱥᱟᱱᱟ ᱠᱤᱫᱤᱧᱟ᱾ ᱤᱱᱟᱹᱠᱷᱟᱱ ᱵᱟᱨᱭᱟ ᱞᱟᱵᱷ ᱦᱩᱭᱩᱜᱼᱟ, ᱥᱚᱢᱟᱡᱽ ᱥᱩᱫᱷᱟᱹᱨ ᱢᱟᱱᱮ ᱪᱮᱫ ᱟᱨ ᱪᱮᱫᱟᱜ ᱞᱟᱹᱠᱛᱤᱜᱼᱟ, ᱚᱱᱟ ᱦᱚᱲ ᱠᱚ ᱵᱟᱰᱟᱭᱟ᱾ ᱟᱨ ᱚᱠᱚᱭ ᱚᱠᱚᱭ ᱥᱚᱝᱜᱚᱴᱷᱚᱱ ᱫᱚ ᱟᱠᱚᱣᱟᱜ ᱞᱟᱡ ᱞᱟᱹᱜᱤᱫ, ᱯᱚᱨᱤᱵᱟᱨ ᱞᱟᱹᱜᱤᱫ, ᱥᱣᱟᱨᱛᱷ ᱞᱟᱹᱜᱤᱫ, ᱧᱩᱛᱩᱢᱚᱜ ᱞᱟᱹᱜᱤᱫ ᱥᱚᱝᱜᱚᱴᱷᱚᱱ ᱪᱮ ᱯᱟᱨᱴᱤ ᱠᱚ ᱪᱟᱞᱟᱣᱮᱫᱼᱟ, ᱪᱮ ᱱᱮᱛᱟᱜᱤᱨᱤ ᱠᱚ ᱪᱟᱞᱟᱣᱮᱫᱼᱟ᱾ ᱢᱟᱥᱮ ᱛᱟᱵᱚ ᱱᱚᱣᱟ ᱪᱮᱛᱟᱱ ᱨᱮ ᱡᱟᱦᱟᱸᱭ ᱠᱚᱣᱟᱜ ᱵᱤᱪᱟᱹᱨ᱾ ᱟᱨ ᱩᱱᱠᱩ ᱫᱚ ᱪᱟᱦᱮ ᱥᱤᱵᱩ ᱥᱚᱨᱮᱱᱮ ᱦᱩᱭᱩᱜ, ᱪᱟᱦᱮ ᱟᱥᱮᱠᱟᱭ ᱦᱩᱭᱩᱜ, ᱪᱮ ᱜᱩᱨᱩ ᱜᱚᱢᱠᱮ ᱦᱩᱭᱩᱜ, ᱟᱵᱚ ᱞᱟᱹᱭ, ᱪᱟᱦᱮ ᱨᱟᱥᱴᱨᱚᱯᱚᱛᱤ ᱦᱩᱭᱩᱜ ᱪᱮ ᱢᱩᱠᱷᱭᱚᱢᱚᱱᱛᱨᱤ ᱦᱩᱭᱩᱜ, ᱞᱟᱹᱭᱛᱮ ᱦᱩᱭᱩᱜᱼᱟ, ᱛᱚᱵᱮ ᱱᱟᱝ ᱦᱚᱲ ᱠᱚ ᱵᱤᱪᱟᱹᱨᱟ᱾ ᱵᱟᱠᱷᱟᱱ ᱨᱟᱥᱴᱨᱚᱯᱚᱛᱤ ᱵᱚ ᱦᱚᱦᱚᱣᱟᱭ ᱨᱮᱦᱚᱸ ᱪᱮᱫ ᱦᱚᱸ ᱥᱚᱢᱟᱡᱽ ᱥᱩᱫᱷᱟᱹᱨ ᱨᱮᱭᱟᱜ ᱵᱤᱪᱟᱹᱨ ᱵᱟᱭ ᱞᱟᱹᱭ ᱫᱟᱲᱮᱭᱟᱜᱼᱟ, ᱤᱱᱟᱹ ᱠᱷᱟᱱ ᱫᱚ ᱵᱮᱠᱟᱨ ᱜᱮᱭᱟ ᱛᱚ᱾ ᱡᱚᱦᱟᱨ᱾ ᱱᱚᱣᱟ ᱢᱤᱫᱴᱮᱱ ᱠᱩᱠᱞᱤ ᱫᱚᱦᱚ ᱠᱮᱜᱼᱟ, ᱵᱤᱪᱟᱹᱨᱮ ᱫᱚᱦᱚ ᱠᱮᱜᱼᱟ ᱡᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱮ ᱡᱟᱦᱟᱸᱭ ᱥᱚᱢᱟᱡᱽ ᱥᱩᱫᱷᱟᱹᱨ ᱞᱟᱹᱜᱤᱫ ᱵᱟᱠᱚ ᱠᱟᱹᱢᱤ ᱠᱟᱱᱟ, ᱪᱟᱦᱮ ᱩᱱᱤ ᱫᱚ ᱡᱟᱦᱟᱸᱭ ᱜᱮ ᱦᱩᱭᱩᱜ, ᱩᱱᱠᱩ ᱟᱵᱚ ᱞᱟᱹᱭ ᱠᱚ ᱫᱚᱨᱠᱟᱨ ᱥᱮ ᱵᱟᱝ? ᱤᱧᱟᱹᱜ ᱩᱭᱦᱟᱹᱨ ᱛᱮᱦᱚᱸ ᱱᱩᱠᱩ ᱫᱚ ᱞᱟᱹᱭ ᱩᱰᱩᱠ ᱠᱚᱜᱮ ᱫᱚᱨᱠᱟᱨ᱾ ᱛᱚᱵᱮ ᱦᱚᱲ ᱠᱚ ᱵᱟᱰᱟᱭᱟ ᱡᱮ ᱚᱠᱚᱭ ᱫᱚ ᱪᱮᱫ ᱮ ᱠᱟᱹᱢᱤ ᱠᱟᱱᱟ ᱟᱨ ᱪᱮᱫᱟᱜ ᱮ ᱠᱟᱹᱢᱤ ᱠᱟᱱᱟ᱾ ᱵᱟᱝᱠᱷᱟᱱ ᱦᱚᱲ ᱢᱟ ᱢᱤᱫᱴᱮᱱ ᱫᱤᱥᱟ ᱜᱮ ᱵᱟᱠᱚ ᱧᱟᱢᱟ᱾ ᱟᱨ ᱫᱤᱥᱟ ᱵᱟᱠᱚ ᱧᱟᱢ ᱠᱟᱨᱚᱱ ᱛᱮᱜᱮ ᱱᱚᱣᱟ ᱥᱚᱢᱟᱡᱽ ᱫᱚ ᱫᱤᱥᱟᱦᱤᱱ ᱛᱮ ᱜᱩᱡᱩᱜ ᱠᱟᱱᱟ᱾ ᱟᱫᱚ ᱚᱱᱟᱛᱮ ᱤᱧᱟᱹᱜ ᱦᱤᱥᱟᱹᱵ ᱛᱮ ᱱᱚᱣᱟ ᱮᱠᱫᱚᱢ ᱥᱮᱸᱜᱮᱞ ᱥᱩᱫᱷᱟᱹᱨ ᱥᱚᱵᱷᱟ ᱟᱵᱚ ᱦᱩᱭ ᱦᱚᱪᱚᱭ ᱫᱚᱨᱠᱟᱨ ᱢᱮᱱᱟᱜᱼᱟ᱾ ᱟᱨ ᱱᱚᱜᱼᱚᱭ ᱱᱟᱦᱟᱜ ᱟᱞᱮ ᱦᱚᱸ ᱡᱟᱦᱟᱸ ᱥᱤᱰᱩᱞ ᱞᱮ ᱵᱮᱱᱟᱣ ᱴᱷᱤᱠ ᱟᱠᱟᱫᱟ, ᱚᱱᱟ ᱨᱮᱜᱮ ᱱᱚᱣᱟ ᱱᱤᱛᱚᱜ ᱫᱚ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱢᱮᱱᱛᱮ ᱧᱩᱛᱩᱢ ᱠᱟᱛᱮ ᱱᱚᱣᱟ ᱠᱚ ᱠᱟᱛᱷᱟ ᱵᱩᱡᱷᱟᱹᱣ ᱠᱚ ᱨᱮᱭᱟᱜ ᱟᱞᱮ ᱞᱮ ᱠᱩᱨᱩᱢᱩᱴᱩᱭᱟ᱾ ᱟᱫᱚ ᱴᱷᱤᱠ ᱜᱮᱭᱟ, ᱢᱟ ᱤᱧ ᱥᱮᱫ ᱠᱷᱚᱱ ᱫᱚ ᱤᱧᱟᱹᱜ ᱢᱮᱱ ᱫᱚ ᱱᱚᱣᱟ, ᱞᱟᱹᱭ ᱩᱰᱩᱠ ᱠᱚᱛᱮ ᱫᱚᱨᱠᱟᱨ, ᱛᱚᱵᱮ ᱩᱛᱟᱹᱨ ᱥᱚᱢᱟᱡᱽ ᱨᱮ ᱢᱤᱫᱴᱮᱱ ᱵᱤᱪᱟᱹᱨ ᱨᱟᱠᱟᱵᱚᱜᱼᱟ, ᱨᱚᱝ ᱟᱨ ᱨᱟᱭᱤᱴ ᱫᱚ ᱪᱮᱫ? ᱱᱤᱛ ᱢᱟ ᱟᱵᱚᱨᱮᱱ ᱦᱚᱲ ᱢᱟ ᱨᱚᱝ ᱟᱨ ᱨᱟᱭᱤᱴ ᱢᱟ ᱪᱮᱫ ᱦᱚᱸ ᱵᱟᱠᱚ ᱵᱩᱡᱷᱟᱹᱣ ᱟᱠᱟᱫ᱾ ᱡᱚᱛᱚ ᱜᱮ 2 ᱯᱞᱟᱥ 2 ᱥᱚᱢᱟᱱ ᱥᱚᱢᱟᱱ ᱫᱚ 4, ᱚᱱᱟ ᱦᱚᱸ ᱦᱮᱸ, 6 ᱦᱚᱸ ᱦᱮᱸ, 8 ᱦᱚᱸ ᱦᱮᱸ᱾ ᱛᱚ ᱱᱩᱠᱩ ᱱᱚᱣᱟ ᱵᱚᱱ ᱥᱩᱫᱷᱨᱟᱹᱣ ᱞᱮᱠᱚ ᱠᱷᱟᱱ ᱴᱷᱤᱠ ᱫᱤᱥᱟ ᱨᱮ ᱟᱵᱚ ᱵᱚᱱ ᱠᱟᱹᱢᱤ ᱫᱟᱲᱮᱭᱟᱜᱼᱟ᱾ ᱴᱷᱤᱠ ᱜᱮᱭᱟ, ᱡᱚᱦᱟᱨ᱾ ᱟᱫᱚ ᱢᱟ ᱥᱟᱨᱮᱡ ᱜᱚᱢᱠᱮ ᱠᱚᱦᱚᱸ ᱱᱚᱣᱟ ᱪᱮᱛᱟᱱ ᱨᱮ ᱵᱤᱪᱟᱹᱨ ᱮᱢ ᱛᱟᱵᱚᱱ ᱯᱮ᱾ ᱞᱟᱠᱷᱟᱱ ᱦᱟᱸᱥᱫᱟ, ᱟᱢ ᱢᱟᱭᱤᱠ ᱮᱢ ᱡᱷᱤᱡ ᱟᱠᱟᱜᱼᱟ, ᱡᱩᱫᱤ ᱠᱟᱛᱷᱟᱢ ᱫᱚᱦᱚᱭ ᱠᱷᱟᱱ ᱢᱟ ᱫᱚᱦᱚᱭ ᱢᱮ, ᱵᱟᱝᱠᱷᱟᱱ ᱢᱟᱭᱤᱠ ᱵᱚᱱᱫᱚ ᱠᱟᱢ, ᱥᱟᱨᱮᱡ ᱠᱚ ᱠᱟᱛᱷᱟ ᱠᱚ ᱫᱚᱦᱚᱭ ᱛᱟᱵᱚᱣᱟ᱾